ᱠᱮᱱᱵᱷᱟ ᱨᱮᱱᱟᱜ ᱢᱟᱱᱮ ᱯᱳᱭᱞᱳ ᱦᱳᱢ ᱯᱮᱡᱽ ᱠᱟᱱᱟ᱾ ᱦᱮᱸ, ᱛᱚ ᱱᱚᱝᱠᱟ ᱯᱮ ᱧᱮᱞ ᱧᱟᱢᱟ ᱯᱮ canva.com᱾ ᱤᱧ ᱫᱚ ᱞᱮᱯᱴᱚᱯ ᱛᱤᱧ ᱠᱚᱨᱟᱣ ᱫᱟ ᱛᱚ, ᱥᱚᱨᱤ, ᱞᱮᱯᱴᱚᱯ ᱤᱧ ᱞᱟᱹᱭᱫᱟ, ᱢᱮᱠᱵᱩᱠ ᱛᱤᱧ ᱠᱚᱨᱟᱣ ᱫᱟ, ᱚᱱᱟ ᱠᱷᱟᱹᱛᱤᱨ ᱤᱧ ᱫᱚ ᱱᱚᱝᱠᱟ ᱯᱮ ᱧᱮᱞ ᱧᱟᱢᱟ᱾ ᱟᱯᱮ ᱦᱚᱸ ᱢᱳᱵᱟᱭᱤᱞ ᱨᱮᱦᱚᱸ ᱥᱮᱢ ᱱᱚᱝᱠᱟ ᱜᱮᱯᱮ ᱧᱮᱞ ᱧᱟᱢᱟ, ᱵᱟᱴ ᱱᱚᱣᱟ ᱞᱮᱯᱷᱴ ᱥᱟᱭᱤᱰ ᱨᱮ ᱱᱚᱣᱟ ᱠᱚᱫᱚ ᱢᱚᱱᱮ ᱦᱚᱭ ᱵᱟᱝ ᱧᱮᱞ ᱧᱟᱢᱚᱜᱼᱟ, ᱱᱚᱣᱟ ᱠᱚ᱾ ᱟᱫᱚ ᱚᱱᱟ ᱠᱚᱫᱚ ᱮᱴᱟᱜ ᱥᱟᱭᱤᱰ ᱨᱮ ᱧᱮᱞ ᱧᱟᱢᱚᱜᱼᱟ᱾ ᱚᱱᱠᱟ ᱫᱚ ᱵᱟᱝ ᱠᱟᱱᱟ ᱡᱮ ᱞᱮᱯᱴᱚᱯ ᱨᱮ ᱢᱤᱫ ᱨᱚᱠᱚᱢ ᱧᱮᱞᱚᱜ ᱠᱟᱱᱟ, ᱠᱚᱢᱯᱤᱭᱩᱴᱟᱨ ᱨᱮ ᱢᱤᱫ ᱨᱚᱠᱚᱢ ᱧᱮᱞᱚᱜ ᱠᱟᱱᱟ, ᱢᱳᱵᱟᱭᱤᱞ ᱨᱮ ᱢᱤᱫ ᱨᱚᱠᱚᱢ ᱧᱮᱞᱚᱜ ᱠᱟᱱᱟ, ᱚᱱᱠᱟ ᱫᱚ ᱵᱟᱝ ᱠᱟᱱᱟ᱾ ᱜᱚᱴᱟ ᱜᱮ ᱥᱮᱢ ᱜᱮᱭᱟ᱾ ᱟᱫᱚ ᱦᱟᱸᱰᱮᱱᱟᱜ ᱠᱟᱹᱴᱤᱡ ᱟᱞᱟᱫᱟ, ᱱᱚᱸᱰᱮᱱᱟᱜ ᱠᱟᱹᱴᱤᱡ ᱟᱞᱟᱫᱟ, ᱡᱟᱥᱴ ᱠᱟᱹᱴᱤᱡ ᱟᱞᱟᱫᱟ, ᱵᱤᱥᱟᱞ ᱠᱤᱪᱷᱩ ᱟᱞᱟᱫᱟ ᱫᱚ ᱵᱟᱝ᱾ ᱛᱚ ᱠᱮᱱᱵᱷᱟ ᱫᱚ ᱦᱚᱞᱟ ᱨᱮᱜᱮᱧ ᱞᱟᱹᱭ ᱠᱟᱜ ᱯᱮᱭᱟ, ᱠᱮᱱᱵᱷᱟ ᱫᱚ ᱢᱤᱫᱴᱟᱝ ᱪᱮᱫ ᱮᱯ ᱠᱟᱱᱟ? ᱢᱤᱫᱴᱟᱝ ᱮᱯ, ᱥᱚᱯᱷᱴᱣᱮᱭᱟᱨ, ᱳᱭᱮᱵᱥᱟᱭᱤᱴ ᱦᱚᱸ ᱢᱮᱱᱟᱜ ᱛᱟᱠᱚᱣᱟ, ᱡᱷᱚᱛᱚᱣᱟᱜ ᱜᱮ ᱢᱮᱱᱟᱜᱼᱟ᱾ ᱤᱧ ᱫᱚ ᱳᱭᱮᱵᱥᱟᱭᱤᱴ ᱨᱮᱜᱮᱧ ᱠᱚᱨᱟᱣ ᱮᱫᱟ᱾ ᱛᱚ ᱠᱮᱱᱵᱷᱟ ᱫᱚ ᱦᱩᱭᱩᱜ ᱠᱟᱱᱟ ᱱᱚᱰᱮ ᱜᱨᱟᱯᱷᱤᱠ ᱰᱤᱡᱟᱭᱱᱤᱝ ᱞᱟᱹᱜᱤᱫ, ᱵᱷᱤᱰᱤᱭᱳ ᱮᱰᱤᱴᱤᱝ ᱞᱟᱹᱜᱤᱫ, ᱟᱨ ᱥᱟᱶᱛᱮ ᱦᱩᱭᱩᱜ ᱠᱟᱱᱟ ᱵᱩᱠᱥ ᱵᱮᱱᱟᱣ ᱞᱟᱹᱜᱤᱫ, ᱟᱨ ᱰᱤᱡᱤᱴᱟᱞ ᱯᱨᱚᱰᱟᱠᱴ ᱵᱮᱱᱟᱣ ᱞᱟᱹᱜᱤᱫ, ᱰᱚᱠᱩᱢᱮᱱᱴᱥ ᱵᱮᱱᱟᱣ ᱞᱟᱹᱜᱤᱫ, ᱚᱱᱠᱟ ᱟᱭᱢᱟ ᱟᱭᱢᱟ ᱡᱤᱱᱤᱥ ᱠᱚ ᱱᱚᱰᱮ ᱡᱟᱦᱟᱱᱟᱜ ᱜᱮᱢ ᱞᱟᱹᱭᱟ, ᱚᱱᱟ ᱨᱤᱞᱮᱴᱮᱰ, ᱰᱤᱡᱟᱭᱤᱱ ᱨᱤᱞᱮᱴᱮᱰ ᱡᱷᱚᱛᱚᱣᱟᱜ ᱜᱮ ᱜᱟᱱᱚᱜᱼᱟ᱾ ᱯᱟᱥᱯᱳᱨᱴ ᱦᱚᱸᱢ ᱵᱮᱱᱟᱣ ᱫᱟᱲᱮᱭᱟᱜᱼᱟ ᱱᱚᱰᱮ ᱠᱷᱚᱱᱟᱜ, ᱚᱱᱟ ᱨᱮᱱᱟᱜ ᱰᱤᱡᱟᱭᱤᱱ ᱛᱮ ᱟᱨᱠᱤ᱾ ᱯᱟᱥᱯᱳᱨᱴ ᱫᱚ ᱚᱨᱤᱡᱤᱱᱟᱞ ᱫᱚ ᱵᱟᱝ, ᱚᱱᱟ ᱨᱮᱱᱟᱜ ᱰᱤᱡᱟᱭᱤᱱ ᱠᱚ ᱪᱤᱠᱟᱹ ᱠᱟᱛᱮ ᱦᱩᱭᱩᱜ ᱜᱮᱭᱟ, ᱚᱱᱟ ᱠᱚ ᱡᱷᱚᱛᱚ ᱟᱢ ᱱᱚᱰᱮᱢ ᱠᱚᱨᱟᱣ ᱫᱟᱲᱮᱭᱟᱜᱼᱟ᱾ ᱟᱨ ᱡᱷᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱱᱤᱛᱚᱜ ᱪᱮᱫ ᱯᱨᱳᱜᱨᱟᱢ ᱪᱟᱞᱟᱜ ᱠᱟᱱᱟ, ᱪᱮᱫ ᱯᱷᱮᱥᱴᱤᱵᱮᱞ ᱪᱟᱞᱟᱜ ᱠᱟᱱᱟ, ᱚᱱᱟ ᱨᱤᱞᱮᱴᱮᱰ ᱯᱳᱥᱴᱟᱨ ᱠᱚ ᱱᱚᱰᱮ ᱟᱢ ᱠᱚ ᱩᱫᱩᱜ ᱟᱢᱟ ᱠᱚ ᱟᱨ ᱚᱱᱟᱢ ᱠᱚᱨᱟᱣ ᱫᱟᱲᱮᱭᱟᱜᱼᱟ᱾ ᱡᱮᱢᱚᱱ ᱱᱤᱛᱚᱜ ᱫᱚ ᱟᱢᱮᱨᱤᱠᱟ ᱨᱮ ᱢᱤᱫᱴᱟᱝ ᱯᱷᱮᱥᱴᱤᱵᱮᱞ ᱢᱮᱱᱟᱜ ᱛᱟᱠᱚᱣᱟ, ᱦᱮᱞᱳᱣᱤᱱ᱾ ᱦᱮᱞᱳᱣᱤᱱ ᱯᱮ ᱵᱟᱲᱟᱭᱟ ᱛᱚ? ᱦᱮᱞᱳᱣᱤᱱ ᱫᱚ ᱩᱱᱠᱩ ᱱᱚᱜᱼᱚᱭ ᱱᱚᱝᱠᱟᱱ ᱴᱟᱭᱤᱯ, ᱱᱚᱜᱼᱚᱭ ᱠᱚᱸᱰᱷᱟ ᱨᱮᱱ ᱤᱭᱟᱹ ᱠᱚ ᱵᱮᱱᱟᱣ ᱠᱚᱣᱟ ᱠᱚ, ᱢᱟᱱᱮ ᱩᱱᱠᱩ ᱫᱚ ᱠᱟᱹᱴᱤᱡ ᱨᱟᱠᱥᱟᱠ, ᱢᱟᱱᱮ ᱟᱵᱚᱣᱟᱜ ᱡᱮᱢᱚᱱ ᱱᱚᱰᱮ ᱦᱤᱱᱫᱩ ᱠᱚᱣᱟᱜ ᱡᱮᱢᱚᱱ ᱠᱟᱹᱞᱤ ᱯᱩᱡᱟᱹ, ᱩᱱᱠᱩᱣᱟᱜ ᱡᱮᱢᱚᱱ ᱚᱱᱮ ᱵᱷᱩᱛ ᱞᱮᱠᱟᱱ ᱤᱭᱟᱹ ᱞᱮᱠᱟᱱ ᱠᱚ ᱮᱢ ᱠᱚᱣᱟ, ᱩᱱᱠᱩ ᱦᱚᱸ ᱱᱚᱝᱠᱟ ᱫᱚ ᱩᱱᱠᱩᱣᱟᱜ ᱚᱸᱰᱮ ᱢᱤᱫᱴᱟᱝ ᱯᱷᱮᱥᱴᱤᱵᱮᱞ ᱠᱟᱱ ᱛᱟᱠᱚᱣᱟ, ᱞᱳᱠᱟᱞ ᱯᱷᱮᱥᱴᱤᱵᱮᱞ᱾ ᱟᱫᱚ ᱚᱸᱰᱮᱱᱟᱜ ᱯᱳᱥᱴᱟᱨ ᱠᱚ ᱧᱮᱞ ᱯᱮ, ᱦᱮᱸ, ᱧᱮᱞ ᱯᱮ, ᱚᱴᱳᱢᱮᱴᱤᱠ ᱱᱚᱣᱟ ᱠᱚ ᱦᱤᱡᱩᱜ ᱠᱟᱱᱟ᱾ ᱚᱱᱟᱜᱮ ᱢᱟᱱᱮ ᱯᱷᱨᱚᱱᱴ ᱯᱮᱡᱽ ᱨᱮ ᱱᱚᱣᱟ ᱠᱚᱜᱮ ᱦᱤᱡᱩᱜ ᱠᱟᱱᱟ, ᱧᱮᱞ ᱫᱟᱯᱮ ᱛᱚ᱾ ᱟᱨᱚ ᱡᱩᱫᱤ ᱯᱮ ᱧᱮᱞᱟ, ᱢᱤᱫᱴᱟᱝ ᱤᱧ ᱩᱫᱩᱜ ᱟᱯᱮ ᱠᱟᱱᱟ, ᱤᱧ ᱩᱫᱩᱜ ᱟᱯᱮ ᱠᱟᱹᱱᱟᱹᱧ᱾ ᱥᱟᱵ ᱠᱟᱜ ᱯᱮ, ᱤᱧ ᱞᱟᱹᱭᱫᱟᱹᱧ, ᱢᱟᱱᱮ ᱟᱵᱚᱣᱟᱜ ᱱᱚᱰᱮ ᱤᱱᱰᱤᱯᱮᱱᱰᱮᱱᱥ ᱰᱮ ᱠᱟᱱᱟ, ᱦᱮᱸ, ᱤᱱᱰᱤᱭᱟ independence day, happy independence day. ᱱᱚᱰᱮ ᱡᱩᱫᱤᱧ ᱠᱞᱤᱠᱟ, ᱧᱮᱞ ᱯᱮ, ᱦᱮᱡ ᱮᱱᱟ, ᱚᱴᱳᱢᱮᱴᱤᱠ ᱰᱤᱡᱟᱭᱤᱱ ᱠᱚᱨᱟ ᱢᱮᱱᱟᱜᱼᱟ᱾ ᱦᱮᱸ, ᱱᱩᱱᱟᱹᱜ ᱜᱚᱴᱟᱝ ᱰᱤᱡᱟᱭᱤᱱ ᱢᱮᱱᱟᱜᱼᱟ᱾ ᱮᱵᱟᱨ ᱱᱤᱛᱚᱜ ᱫᱚ ᱤᱱᱰᱤᱯᱮᱱᱰᱮᱱᱥ ᱰᱮ ᱫᱚ ᱵᱟᱝ ᱠᱟᱱᱟ, ᱡᱟᱥᱴ ᱤᱧ ᱩᱫᱩᱜ ᱟᱯᱮ ᱠᱟᱹᱱᱟᱹᱧ᱾ ᱦᱳᱭ, ᱧᱮᱞ ᱯᱮ, ᱦᱮᱸ, ᱡᱟᱥᱴ ᱱᱚᱣᱟ ᱯᱳᱭᱞᱳ ᱨᱮᱱᱟᱜ ᱜᱤᱧ ᱵᱚᱞᱚᱭᱮᱱᱟ᱾ ᱱᱚᱰᱮ ᱵᱚᱞᱚ ᱠᱟᱛᱮ ᱠᱟᱥᱴᱚᱢ ᱫᱤᱥ ᱴᱮᱢᱯᱞᱮᱴ, ᱱᱚᱣᱟ ᱨᱮᱢ ᱠᱞᱤᱠ ᱞᱮᱱᱠᱷᱟᱱ ᱜᱮ ᱟᱫᱚ ᱪᱮᱫ ᱠᱟᱱᱟ, ᱦᱚᱸᱜᱼᱚ ᱱᱟ ᱠᱚ ᱦᱮᱡ ᱮᱱᱟ᱾ ᱮᱵᱟᱨ ᱟᱢ ᱟᱫᱚ ᱟᱢᱟᱜ ᱞᱮᱠᱟᱛᱮ, ᱤᱧ ᱡᱩᱫᱤ ᱱᱚᱰᱮ ᱦᱮᱯᱤ ᱤᱱᱰᱤᱯᱮᱱᱰᱮᱱᱥ ᱵᱟᱝ ᱚᱞ ᱠᱟᱛᱮ ᱤᱧ ᱡᱩᱫᱤᱧ ᱞᱟᱹᱭᱟ ᱯᱷᱩᱨᱜᱟᱹᱞ ᱢᱟᱦᱟ, ᱱᱚᱰᱮᱧ ᱚᱞ ᱫᱟᱲᱮᱭᱟᱜᱼᱟ᱾ ᱱᱚᱣᱟ ᱡᱟᱦᱟᱸ ᱚᱞ ᱢᱮᱱᱟᱜᱼᱟ, ᱱᱚᱣᱟ ᱪᱮᱛᱟᱱ ᱨᱤᱧ ᱚᱞ ᱠᱮᱫᱟ ᱥᱟᱹᱜᱩᱱ, ᱱᱚᱰᱮ ᱦᱮᱯᱤ ᱵᱟᱫ ᱠᱟᱛᱮ ᱤᱧ ᱚᱞ ᱠᱮᱫᱟᱹᱧ ᱥᱟᱹᱜᱩᱱ ᱯᱷᱩᱨᱜᱟᱹᱞ ᱢᱟᱦᱟ᱾ ᱱᱚᱜᱼᱚᱭ ᱥᱟᱹᱜᱩᱱ ᱯᱷᱩᱨᱜᱟᱹᱞ ᱢᱟᱦᱟ, 15 ᱚᱜᱟᱥᱴ᱾ ᱱᱚᱜᱼᱚᱭ ᱪᱮᱧᱡᱽ ᱜᱟᱱᱚᱜ ᱠᱟᱱᱟ᱾ ᱦᱮᱸ, ᱪᱮᱧᱡᱽ ᱠᱟᱛᱮ ᱟᱫᱚ ᱱᱚᱣᱟ ᱫᱚ ᱚᱸᱰᱮ ᱪᱟᱞᱟᱣ ᱠᱟᱛᱮ ᱰᱟᱣᱩᱱᱞᱳᱰ ᱞᱮᱱᱠᱷᱟᱱ ᱜᱮ, ᱰᱟᱣᱩᱱᱞᱳᱰ ᱨᱮᱱᱟᱜ ᱦᱚᱸ ᱚᱯᱥᱮᱱ ᱢᱮᱱᱟᱜᱼᱟ, JPGᱢ ᱰᱟᱣᱩᱱᱞᱳᱰᱟ ᱥᱮ PNG᱾ PNG ᱫᱚ ᱥᱟᱡᱮᱥᱴᱮᱰ ᱠᱟᱣᱫᱤᱧᱟ, ᱢᱟᱱᱮ ᱱᱚᱣᱟ ᱜᱮᱢ ᱰᱟᱣᱩᱱᱞᱳᱰ ᱫᱟᱲᱮᱭᱟᱜᱼᱟ᱾ ᱟᱨ PDF ᱢᱮᱱᱟᱜᱼᱟ, PDF print ᱢᱮᱱᱟᱜᱼᱟ, SVG ᱢᱮᱱᱟᱜᱼᱟ, MP4 ᱢᱮᱱᱟᱜᱼᱟ, GIF ᱢᱮᱱᱟᱜᱼᱟ, PPTX ᱢᱮᱱᱟᱜᱼᱟ᱾ ᱛᱚ ᱱᱩᱱᱟᱹᱜ ᱜᱚᱴᱟᱝ ᱯᱷᱚᱨᱢᱮᱴ ᱛᱮ ᱟᱢ ᱱᱚᱣᱟᱢ ᱰᱟᱣᱩᱱᱞᱳᱰ ᱫᱟᱲᱮᱭᱟᱜᱼᱟ᱾ ᱛᱚ ᱡᱟᱭᱦᱳᱠ, ᱢᱤᱫᱴᱟᱝ ᱱᱚᱣᱟ ᱫᱚᱧ ᱩᱫᱩᱜᱟᱫ ᱯᱮᱭᱟ᱾ ᱛᱚ ᱱᱚᱣᱟ ᱠᱟᱱᱟ ᱱᱚᱝᱠᱟ, ᱡᱟᱦᱟᱱᱟᱜ ᱜᱮ ᱯᱮ ᱱᱤᱛᱚᱜ ᱡᱟᱦᱟᱸ ᱯᱷᱮᱥᱴᱤᱵᱮᱞ ᱪᱟᱞᱟᱜᱼᱟ, ᱚᱱᱟ ᱯᱷᱮᱥᱴᱤᱵᱮᱞ ᱟᱢᱟᱜ ᱚᱱᱟ ᱞᱳᱠᱮᱥᱚᱱᱮ ᱴᱨᱮᱠ ᱛᱟᱢᱟ ᱟᱨ ᱚᱱᱟ ᱦᱤᱥᱟᱹᱵ ᱛᱮᱜᱮ ᱟᱢ ᱫᱚ ᱮᱢᱟᱢᱟᱭ᱾ ᱛᱚ ᱡᱟᱭᱦᱳᱠ, ᱱᱚᱣᱟ ᱫᱚ ᱦᱳᱢ ᱯᱮᱡᱽ ᱠᱟᱱ ᱛᱟᱵᱚᱱᱟ᱾ ᱟᱫᱚ ᱤᱧ ᱡᱟᱦᱟᱸ ᱞᱮᱠᱟᱧ ᱞᱟᱹᱭ ᱞᱮᱫᱟ, ᱟᱵᱚ ᱱᱚᱰᱮ ᱠᱷᱚᱱᱟᱜ ᱟᱹᱰᱤ ᱢᱚᱡᱽ ᱢᱚᱡᱽ ᱡᱟᱦᱟᱸ ᱞᱤᱝᱠᱰᱤᱱ ᱮᱠᱟᱣᱩᱱᱴ ᱤᱧ ᱵᱮᱱᱟᱣ ᱦᱚᱪᱚ ᱠᱟᱜ ᱯᱮ, ᱞᱤᱝᱠᱰᱤᱱ ᱨᱮᱱᱟᱜ ᱠᱚᱵᱷᱟᱨ ᱵᱚᱱ ᱵᱮᱱᱟᱣᱟ᱾ ᱟᱫᱚ ᱱᱚᱰᱮ ᱦᱮᱡ ᱠᱟᱛᱮ ᱦᱚᱸᱜᱼᱚᱭ ᱡᱮᱢᱚᱱ ᱯᱳᱭᱞᱳ ᱫᱚ ᱠᱤᱱᱛᱩ ᱤᱧ ᱢᱮᱛᱟ ᱯᱮ ᱠᱟᱹᱱᱟᱹᱧ ᱵᱟᱭ ᱰᱤᱯᱷᱚᱞᱴ your design ᱨᱮ ᱛᱟᱦᱮᱱᱟ᱾ ᱤᱭᱳᱨ ᱰᱤᱡᱟᱭᱤᱱ ᱨᱮ ᱵᱟᱝ ᱪᱟᱞᱟᱣ ᱠᱟᱛᱮ ᱴᱮᱢᱯᱞᱮᱴᱥ ᱨᱮᱵᱚᱱ ᱦᱮᱡ ᱮᱱᱟ᱾ ᱤᱭᱳᱨ ᱰᱤᱡᱟᱭᱤᱱ ᱢᱟᱱᱮ ᱤᱧ ᱡᱟᱦᱟᱸᱧ ᱰᱤᱡᱟᱭᱤᱱ ᱠᱟᱫᱟ, ᱦᱚᱸᱜᱼᱚᱭ ᱧᱮᱞ ᱯᱮ, ᱤᱧ ᱡᱟᱦᱟᱸᱧ ᱰᱤᱡᱟᱭᱤᱱ ᱠᱟᱫᱟ ᱚᱱᱟ ᱠᱚᱜᱮ ᱩᱫᱩᱜ ᱛᱤᱧᱟᱹ᱾ ᱦᱚᱸᱜᱼᱚ ᱱᱚᱣᱟ ᱠᱚ, ᱱᱚᱣᱟ ᱠᱚ ᱛᱤᱱᱟᱹᱜ ᱮᱰᱤᱴ ᱠᱟᱹᱫᱟᱹᱧ, ᱪᱤᱠᱟᱹ ᱠᱟᱹᱫᱟᱹᱧ, ᱱᱚᱣᱟ ᱠᱚ ᱦᱤᱥᱴᱨᱤ ᱩᱫᱩᱜ ᱛᱤᱧᱟᱹ᱾ ᱵᱟᱴ ᱟᱵᱚ ᱫᱚ ᱴᱮᱢᱯᱞᱮᱴᱥ ᱞᱟᱜᱟᱜ ᱛᱟᱵᱚᱱᱟ᱾ ᱴᱮᱢᱯᱞᱮᱴᱥ ᱪᱮᱫ ᱠᱟᱱᱟ? ᱞᱤᱝᱠᱰᱤᱱ ᱨᱮᱱᱟᱜ ᱠᱚᱵᱷᱟᱨ᱾ ᱞᱤᱝᱠᱰᱤᱱ ᱠᱚᱵᱷᱟᱨ, ᱞᱤᱝᱠᱰᱤᱱ ᱠᱚᱵᱷᱟᱨ᱾ ᱟᱫᱚ ᱦᱚᱸᱜᱼᱚ ᱱᱟ ᱧᱮᱞ ᱯᱮ ᱡᱮ ᱦᱮᱡ ᱮᱱᱟ, ᱚᱴᱳᱢᱮᱴᱤᱠ ᱦᱮᱡ ᱮᱱᱟ, ᱦᱮᱸ ᱥᱮ? ᱱᱚᱰᱮ ᱚᱴᱳᱢᱮᱴᱤᱠ ᱞᱟᱛᱟᱨ ᱨᱮ ᱧᱮᱞ ᱯᱮ, ᱱᱚᱣᱟᱭ ᱩᱫᱩᱜ ᱦᱚᱪᱚᱭᱮᱫᱟ᱾ ᱟᱫᱚ ᱤᱧ ᱫᱚ ᱠᱚᱵᱷᱟᱨ ᱯᱷᱳᱴᱳ ᱱᱚᱣᱟᱧ ᱠᱞᱤᱠ ᱠᱮᱫᱟ᱾ ᱟᱫᱚ ᱦᱚᱸᱜᱼᱚᱭ ᱦᱮᱡ ᱮᱱᱟ᱾ ᱦᱚᱸᱜᱼᱚᱭ ᱡᱟᱦᱟᱸ ᱠᱚ ᱩᱫᱩᱜ ᱟᱵᱚᱱ ᱠᱟᱱᱟ, ᱡᱚᱛᱚ ᱜᱮ ᱱᱚᱣᱟ ᱠᱚᱫᱚ ᱞᱤᱝᱠᱰᱤᱱ ᱠᱚᱵᱷᱟᱨ ᱥᱟᱭᱤᱡᱽ ᱨᱮᱱᱟᱜ ᱠᱟᱱᱟ᱾ ᱢᱟᱱᱮ ᱚᱸᱰᱮᱱᱟᱜ ᱡᱟᱦᱟᱸ ᱥᱟᱭᱤᱡᱽ ᱠᱟᱱᱟ, ᱚᱸᱰᱮᱱᱟᱜ ᱠᱟᱱᱟ᱾ ᱦᱟᱱᱟ ᱱᱟᱣᱟ ᱥᱟᱭᱤᱡᱽ ᱫᱚ ᱟᱞᱚᱯᱮ ᱤᱭᱩᱡᱟ᱾ ᱚᱸᱰᱮᱱᱟᱜ ᱡᱟᱦᱟᱸ ᱥᱟᱭᱤᱡᱽ ᱠᱟᱱᱟ, ᱚᱸᱰᱮ ᱜᱮ᱾ ᱟᱫᱚ ᱱᱚᱣᱟ ᱠᱚ ᱵᱷᱤᱛᱤᱨ ᱨᱮ ᱤᱧ ᱫᱩᱧ ᱞᱟᱹᱭᱫᱟ, ᱢᱤᱫᱴᱟᱝ ᱟᱵᱚ ᱵᱚᱱ ᱵᱟᱪᱷᱟᱣ ᱠᱮᱫᱟ᱾ ᱱᱚᱣᱟ ᱠᱚ ᱩᱱᱟᱹᱜ ᱜᱚᱴᱟᱝ ᱢᱮᱱᱟᱜᱼᱟ᱾ ᱟᱫᱚ ᱧᱮᱞ ᱯᱮ, ᱤᱧ ᱫᱚ ᱠᱤᱱᱛᱩ, ᱤᱧ ᱫᱚ ᱯᱚᱭᱥᱟᱧ ᱮᱢᱟ, ᱯᱚᱭᱥᱟ ᱫᱤᱭᱮ ᱱᱚᱣᱟ ᱮᱯ ᱤᱧ ᱤᱭᱩᱡᱟ᱾ ᱟᱯᱮ ᱫᱚ ᱯᱷᱨᱤ ᱛᱮ ᱡᱟᱦᱟᱸ ᱛᱤᱱᱟᱹᱜ ᱠᱚ ᱧᱟᱢᱟ ᱯᱮ, ᱚᱱᱟ ᱜᱮ ᱠᱚᱨᱟᱣ ᱯᱮ᱾ ᱥᱟᱯᱳᱡᱽ ᱧᱮᱞ, ᱤᱧ ᱞᱟᱹᱭᱫᱟᱹᱧ, ᱤᱧ ᱫᱚ ᱱᱚᱣᱟᱧ ᱠᱩᱥᱤᱭᱟᱫᱟ, ᱯᱷᱟᱥᱴ ᱱᱚᱣᱟ ᱨᱤᱧ ᱵᱚᱞᱚᱭᱮᱱᱟ, ᱦᱮᱸ, ᱠᱟᱥᱴᱚᱢ ᱫᱤᱥ ᱴᱮᱢᱯᱞᱮᱴ, ᱱᱚᱣᱟ ᱨᱤᱧ ᱵᱚᱞᱚᱭᱮᱱᱟ᱾ ᱵᱚᱞᱚ ᱠᱟᱛᱮ ᱱᱚᱣᱟ ᱚᱞ ᱢᱮᱱᱟᱜᱼᱟ, ᱤᱧ ᱫᱚ ᱱᱚᱣᱟ ᱨᱮᱫᱚ ᱵᱟᱝ ᱚᱞ ᱠᱟᱛᱮ ᱤᱧ ᱫᱚ ᱱᱚᱣᱟ ᱫᱚ ᱱᱚᱝᱠᱟᱭᱮᱫᱟᱹᱧ, ᱱᱚᱰᱮ ᱫᱚᱧ ᱚᱞ ᱠᱮᱫᱟ ᱡᱚᱦᱟᱨ᱾ ᱟᱪᱪᱷᱟ, ᱡᱚᱦᱟᱨ ᱫᱚ ᱵᱟᱝ ᱧᱟᱢᱚᱜ ᱠᱟᱱᱟ, ᱱᱚᱰᱮᱧ ᱤᱭᱟᱹ ᱫᱟᱹᱧ, ᱥᱟᱹᱜᱩᱱ ᱫᱟᱨᱟᱢ, ᱦᱮᱸ ᱥᱮ, ᱥᱟᱹᱜᱩᱱ ᱫᱟᱨᱟᱢ ᱱᱚᱣᱟᱧ ᱚᱞ ᱠᱮᱫᱟ᱾ ᱮᱵᱟᱨ ᱱᱚᱣᱟ ᱱᱚᱰᱮ ᱟᱨᱚ ᱡᱩᱫᱤ ᱠᱟᱞᱟᱨ ᱡᱩᱫᱤ ᱯᱮ ᱪᱮᱧᱡᱽ ᱠᱷᱟᱱ, ᱚᱱᱟ ᱡᱟᱦᱟᱸ ᱵᱮᱠᱜᱨᱟᱣᱩᱱᱰ ᱠᱟᱞᱟᱨ ᱠᱟᱱᱟ, ᱚᱱᱟ ᱡᱩᱫᱤ ᱯᱮ ᱪᱮᱧᱡᱽ ᱠᱷᱟᱱ, ᱱᱚᱰᱮ ᱠᱟᱞᱟᱨ ᱨᱮᱯᱮ ᱠᱞᱤᱠ ᱞᱮᱱᱠᱷᱟᱱ ᱜᱮ ᱚᱸᱰᱮ ᱠᱟᱞᱟᱨ ᱦᱤᱡᱩᱜᱼᱟ᱾ ᱠᱟᱞᱟᱨ ᱨᱮᱧ ᱠᱞᱤᱠ ᱞᱮᱱᱠᱷᱟᱱ ᱜᱮ ᱠᱟᱞᱟᱨ ᱟᱢ ᱞᱮᱠᱟ ᱠᱟᱛᱮ ᱠᱟᱞᱟᱨ ᱱᱚᱰᱮᱢ ᱮᱢ ᱫᱟᱲᱮᱭᱟᱜᱼᱟ, ᱪᱮᱧᱡᱽ ᱫᱟᱲᱮᱭᱟᱜᱼᱟᱢ ᱡᱟᱦᱟᱸ ᱞᱮᱠᱟᱱ ᱠᱟᱞᱟᱨ ᱜᱮ᱾ ᱵᱩᱡᱽ ᱠᱮᱫᱟ ᱯᱮ? ᱮᱠᱪᱩᱭᱮᱞᱤ ᱱᱚᱣᱟ ᱫᱚ, ᱱᱚᱣᱟ ᱨᱮᱱᱟᱜ ᱵᱷᱟᱜᱮ ᱴᱷᱤᱠ ᱞᱮᱠᱟ ᱫᱚ ᱥᱮᱬᱟ ᱞᱟᱹᱜᱤᱫ ᱫᱚ ᱟᱞᱮᱭᱟᱜ ᱜᱨᱟᱯᱷᱤᱠ ᱰᱤᱡᱟᱭᱱᱤᱝ ᱠᱳᱨᱥ ᱢᱮᱱᱟᱜᱼᱟ, ᱢᱮᱜᱟ ᱯᱨᱚᱡᱮᱠᱴ, ᱚᱱᱟᱨᱮ ᱡᱚᱭᱮᱱ ᱪᱷᱟᱲᱟ ᱟᱨᱦᱚᱸ ᱟᱹᱰᱤ ᱠᱤᱪᱷᱩ ᱢᱮᱱᱟᱜᱼᱟ ᱱᱚᱣᱟ ᱨᱮᱱᱟᱜ, ᱠᱤᱱᱛᱩ ᱟᱵᱚ ᱡᱟᱦᱟᱸ ᱛᱤᱱᱟᱹᱜ ᱞᱟᱜᱟᱜ ᱛᱟᱵᱚᱱᱟ ᱤᱧ ᱫᱚ ᱚᱱᱟᱜᱤᱧ ᱥᱮᱬᱟ ᱟᱯᱮᱭᱟ᱾ ᱱᱚᱣᱟ ᱨᱮᱱᱟᱜ ᱵᱷᱤᱛᱤᱨ ᱠᱤᱪᱷᱩ ᱟᱨᱦᱚᱸ ᱟᱹᱰᱤ ᱠᱤᱪᱷᱩ ᱢᱮᱱᱟᱜᱼᱟ, ᱦᱮᱸ ᱥᱮ᱾ ᱱᱚᱣᱟ ᱠᱟᱞᱟᱨ ᱨᱮᱱᱟᱜ ᱜᱮ ᱢᱟᱱᱮ ᱵᱟᱨᱭᱟ ᱯᱮᱭᱟ ᱠᱞᱟᱥ ᱢᱮᱱᱟᱜᱼᱟ, ᱚᱠᱟᱴᱟᱜ ᱠᱟᱞᱟᱨ ᱤᱭᱩᱡᱽ ᱞᱟᱹᱠᱛᱤ ᱠᱟᱱᱟ, ᱚᱱᱟ ᱫᱚ ᱜᱨᱟᱯᱷᱤᱠ ᱰᱤᱡᱟᱭᱱᱤᱝ᱾ ᱵᱟᱴ ᱱᱚᱣᱟ ᱠᱳᱨᱥ ᱫᱚ ᱦᱩᱭᱩᱜ ᱠᱟᱱ ᱛᱟᱵᱚᱱᱟ ᱟᱵᱚ ᱫᱚ ᱥᱟᱱᱛᱟᱞᱤ ᱵᱤᱡᱽᱱᱮᱥ ᱰᱮᱵᱷᱞᱚᱯᱢᱮᱱᱴ, ᱵᱤᱡᱽᱱᱮᱥ ᱨᱮᱱᱟᱜ, ᱵᱤᱡᱽᱱᱮᱥ ᱠᱷᱟᱹᱛᱤᱨ ᱡᱟᱦᱟᱸ ᱞᱟᱜᱟᱜ ᱛᱟᱵᱚᱱᱟ ᱤᱧ ᱫᱚ ᱚᱱᱟᱜᱤᱧ ᱥᱮᱬᱟ ᱟᱯᱮᱭᱟ ᱱᱚᱰᱮᱱᱟᱜ, ᱦᱮᱸ ᱥᱮ᱾ ᱛᱚ ᱚᱱᱠᱟ ᱱᱚᱝᱠᱟ ᱠᱟᱛᱮ ᱟᱯᱮ ᱠᱟᱞᱟᱨ ᱯᱮ ᱪᱮᱧᱡᱽ ᱫᱟᱲᱮᱭᱟᱜᱼᱟ᱾ ᱡᱟᱭᱦᱳᱠ, ᱢᱤᱫᱴᱟᱝ ᱠᱟᱞᱟᱨ ᱦᱚᱸ ᱚᱸᱰᱮ ᱵᱚᱱ ᱫᱚᱦᱚ ᱠᱮᱫᱟ ᱵᱚᱱ, ᱱᱚᱣᱟᱧ ᱫᱚᱦᱚ ᱠᱮᱫᱟ᱾ ᱟᱨ ᱯᱷᱚᱱᱴ ᱠᱚᱦᱚᱸ, ᱱᱚᱜᱼᱚᱭ ᱡᱮ ᱯᱷᱚᱱᱴ ᱠᱟᱱᱟ, ᱱᱚᱣᱟ ᱯᱷᱚᱱᱴ ᱠᱚᱦᱚᱸ ᱪᱮᱧᱡᱽ ᱜᱟᱱᱚᱜᱼᱟ᱾ ᱱᱚᱣᱟ ᱫᱚ ᱱᱚᱣᱟ ᱯᱷᱚᱱᱴ ᱠᱟᱱᱟ, ᱱᱚᱣᱟ ᱯᱷᱚᱱᱴ ᱧᱮᱞ ᱯᱮ, ᱪᱮᱧᱡᱽ ᱫᱤᱧ, ᱪᱮᱧᱡᱚᱜ ᱠᱟᱱᱟ, ᱱᱚᱣᱟᱧ ᱟᱹᱜᱩ ᱫᱟᱲᱮᱭᱟᱜ ᱠᱟᱱᱟ᱾ ᱚᱞᱪᱤᱠᱤ ᱦᱚᱸᱧ ᱚᱞᱪᱤᱠᱤ ᱫᱟᱲᱮᱭᱟᱜᱼᱟ, ᱱᱚᱰᱮ ᱵᱮᱝᱜᱚᱞᱤ ᱦᱚᱸᱧ ᱟᱹᱜᱩ ᱫᱟᱲᱮᱭᱟᱜᱼᱟ, ᱦᱤᱱᱫᱤ, ᱫᱮᱵᱽᱱᱟᱜᱚᱨᱤ ᱦᱚᱸᱧ ᱟᱹᱜᱩ ᱫᱟᱲᱮᱭᱟᱜᱼᱟ, ᱡᱟᱦᱟᱱᱟᱜ ᱜᱤᱧ ᱢᱚᱱᱮᱭᱟ ᱤᱧ ᱚᱱᱟᱜᱤᱧ ᱟᱹᱜᱩ ᱫᱟᱲᱮᱭᱟᱜᱼᱟ᱾ ᱛᱚ ᱚᱱᱠᱟᱱ ᱦᱩᱭᱩᱜ ᱠᱟᱱᱟ ᱠᱟᱛᱷᱟ᱾ ᱱᱚᱰᱮ ᱡᱷᱚᱛᱚ ᱠᱤᱪᱷᱩ ᱯᱷᱚᱱᱴ ᱤᱧᱟᱹᱜ ᱫᱚ ᱚᱞᱨᱮᱰᱤ ᱟᱯᱞᱳᱰ ᱠᱚᱨᱟ ᱢᱮᱱᱟᱜ ᱛᱤᱧᱟᱹ᱾ ᱟᱫᱚ ᱡᱟᱭᱦᱳᱠ, ᱱᱚᱣᱟ ᱫᱚᱧ ᱩᱫᱩᱜ ᱟᱯᱮ ᱠᱟᱱᱟ᱾ ᱱᱚᱣᱟ ᱠᱚᱨᱟᱣ ᱠᱟᱛᱮ ᱱᱚᱰᱮ ᱰᱟᱣᱩᱱᱞᱳᱰ ᱫᱟᱹᱧ, ᱧᱮᱞ ᱯᱮ᱾ ᱱᱚᱰᱮ ᱤᱭᱟᱹ ᱠᱟᱛᱮ ᱰᱟᱣᱩᱱᱞᱳᱰ ᱨᱤᱧ ᱪᱟᱞᱟᱣᱱᱟ᱾ ᱰᱟᱣᱩᱱᱞᱳᱰ ᱨᱮ JPG ᱦᱳᱠ ᱟᱨ PNG ᱦᱳᱠ᱾ ᱟᱪᱪᱷᱟ, ᱡᱷᱚᱛᱚ ᱦᱚᱲ ᱢᱤᱭᱩᱴ ᱤᱧ ᱢᱮᱱ ᱠᱟᱜ ᱯᱮᱭᱟ, ᱡᱟᱦᱟᱸᱭ ᱵᱟᱯᱮ ᱢᱤᱭᱩᱴᱟ ᱠᱞᱟᱥ ᱠᱷᱚᱱᱟᱜ ᱡᱷᱚᱛᱚᱧ ᱩᱰᱩᱠ ᱯᱮᱭᱟ᱾ ᱚᱠᱚᱭᱟᱜ ᱢᱟᱱᱮ ᱤᱧ ᱫᱚ ᱱᱚᱭᱮᱥ ᱵᱟᱹᱧ ᱧᱟᱢ ᱢᱟ᱾ JPG format ᱛᱮ ᱱᱚᱣᱟᱧ ᱰᱟᱣᱩᱱᱞᱳᱰ ᱠᱮᱫᱟ᱾ JPG format ᱛᱤᱧ ᱰᱟᱣᱩᱱᱞᱳᱰ ᱠᱮᱫᱟ᱾ ᱰᱟᱣᱩᱱᱞᱳᱰ ᱦᱩᱭᱮᱱ ᱛᱤᱧᱟ᱾ ᱟᱯᱮ ᱤᱪᱪᱷᱟᱹ ᱢᱚᱛᱚ ᱡᱟᱦᱟᱸ ᱞᱮᱠᱟ ᱜᱮᱯᱮ ᱰᱤᱡᱟᱭᱤᱱ ᱫᱟᱲᱮᱭᱟᱜᱼᱟ᱾ ᱱᱩᱱᱟᱹᱜ ᱜᱚᱴᱟᱝ ᱰᱤᱡᱟᱭᱤᱱ ᱢᱮᱱᱟᱜᱼᱟ ᱱᱚᱰᱮ᱾ ᱡᱟᱦᱟᱸᱭ ᱡᱟᱦᱟᱸᱴᱟᱜ ᱯᱮ ᱠᱩᱥᱤᱭᱟᱜ ᱠᱟᱱᱟ, ᱚᱱᱟ ᱟᱯᱮᱭᱟᱜ ᱮᱠᱚᱨᱰᱤᱝ ᱜᱮ ᱱᱚᱰᱮ ᱯᱮ ᱰᱤᱡᱟᱭᱤᱱ ᱠᱮᱫᱟ, ᱵᱟᱪᱷᱟᱣ ᱠᱮᱫᱟ ᱯᱮ᱾ ᱱᱚᱣᱟ ᱠᱚ ᱵᱷᱤᱛᱤᱨ ᱨᱮ ᱟᱹᱰᱤ ᱩᱥᱛᱟᱹᱨ ᱢᱮᱱᱟᱜᱼᱟ᱾ ᱟᱫᱚ ᱧᱮᱞ ᱯᱮ, ᱟᱯᱮ ᱫᱚ ᱡᱮᱦᱮᱛᱩ ᱯᱷᱨᱤ ᱛᱮᱯᱮ ᱤᱭᱩᱡᱽ ᱮᱫᱟ, ᱯᱷᱨᱤ ᱛᱮᱫᱚ ᱩᱱᱟᱹᱜ ᱜᱚᱴᱟᱝ ᱵᱟᱯᱮ ᱧᱟᱢᱟ᱾ ᱡᱟᱦᱟᱸ ᱛᱤᱱᱟᱹᱜ ᱯᱮ ᱧᱟᱢ ᱮᱫᱟ ᱯᱷᱨᱤ ᱛᱮ, ᱩᱱᱟᱹᱜ ᱜᱚᱴᱟᱝ ᱜᱮ ᱚᱱᱟ ᱠᱚᱜᱮ ᱤᱭᱩᱡᱽ ᱯᱮ᱾ ᱟᱫᱚ ᱚᱸᱰᱮ ᱪᱟᱞᱟᱣ ᱠᱟᱛᱮ ᱟᱵᱚᱣᱟᱜ ᱡᱟᱦᱟᱸ ᱞᱤᱝᱠᱰᱤᱱ ᱢᱮᱱᱟᱜᱼᱟ, ᱞᱤᱝᱠᱰᱤᱱ ᱨᱮᱯᱮ ᱪᱟᱞᱟᱣᱮᱱᱟ ᱢᱳᱵᱟᱭᱤᱞ ᱠᱷᱚᱱᱟᱜ, ᱟᱯᱮᱭᱟᱜ ᱢᱳᱵᱟᱭᱤᱞ ᱮᱯ ᱠᱷᱚᱱᱟᱜ᱾ ᱟᱫᱚ ᱞᱤᱝᱠᱰᱤᱱ ᱨᱮ ᱪᱟᱞᱟᱣ ᱠᱟᱛᱮ ᱱᱚᱜᱼᱚᱭ ᱱᱚᱸᱰᱮ ᱪᱟᱞᱟᱣ ᱠᱟᱛᱮ ᱮᱰᱤᱴ ᱠᱚᱵᱷᱟᱨ ᱨᱮ ᱪᱟᱞᱟᱣ ᱠᱟᱛᱮ ᱟᱫᱚ ᱡᱟᱦᱟᱸᱧ ᱞᱟᱹᱭ ᱠᱮᱫᱟ, ᱡᱟᱦᱟᱸ ᱟᱵᱚ ᱵᱚᱱ ᱤᱭᱟᱹ ᱠᱮᱫ ᱛᱟᱵᱚᱱᱟ, ᱟᱫᱚ ᱤᱧ ᱫᱚ ᱱᱚᱣᱟ ᱫᱚ ᱵᱟᱹᱧ ᱪᱮᱧᱡᱟ, ᱡᱟᱥᱴ ᱪᱮᱧᱡᱽ ᱯᱷᱳᱴᱳ ᱱᱚᱣᱟ ᱪᱟᱞᱟᱣ ᱠᱟᱛᱮ ᱱᱚᱣᱟᱧ ᱮᱢ ᱠᱮᱫᱟ᱾ ᱧᱮᱞ ᱠᱮᱫᱟ ᱯᱮ? ᱟᱫᱚ ᱱᱚᱣᱟ ᱮᱢ ᱠᱟᱛᱮ ᱟᱫᱚ ᱱᱚᱜᱼᱚᱭ ᱮᱯᱞᱟᱭ ᱞᱮᱠᱷᱟᱱ ᱜᱮ ᱵᱟᱥ ᱦᱩᱭᱱᱟ᱾ ᱵᱩᱡᱷᱟᱹᱣ ᱠᱮᱫᱟ ᱯᱮ? ᱵᱩᱡᱽ ᱠᱮᱫᱟ ᱯᱮ? ᱱᱤᱭᱟᱹ ᱫᱷᱟᱹᱵᱤᱡ ᱫᱚ ᱚᱠᱚᱭᱟᱜ ᱦᱚᱸ ᱠᱳᱱᱳ ᱯᱨᱚᱵᱞᱮᱢ ᱵᱟᱹᱱᱩᱜᱼᱟ ᱱᱚᱣᱟ? ᱞᱟᱹᱭ ᱯᱮ᱾ ᱵᱟᱝ, ᱵᱩᱡᱽ ᱠᱮᱫᱟᱞᱮ᱾ ᱯᱨᱚᱯᱷᱟᱭᱤᱞ ᱯᱤᱠᱪᱟᱨ ᱦᱚᱸ ᱯᱮ ᱪᱮᱧᱡᱽ ᱫᱟᱲᱮᱭᱟᱜᱼᱟ᱾ ᱯᱨᱚᱯᱷᱟᱭᱤᱞ ᱯᱤᱠᱪᱟᱨ ᱤᱧ ᱡᱟᱦᱟᱸᱧ ᱞᱟᱹᱭ ᱠᱟᱫᱟ, ᱛᱚ ᱤᱧ ᱧᱮᱞ ᱫᱟᱹᱧ, ᱤᱧ ᱟᱯᱮ ᱥᱟᱢᱟᱝ ᱨᱮᱜᱮ ᱢᱤᱫᱴᱟᱝ ᱯᱨᱚᱯᱷᱟᱭᱤᱞ ᱯᱤᱠᱪᱟᱨ ᱮᱢ ᱠᱟᱛᱮᱧ ᱩᱫᱩᱜ ᱟᱯᱮ ᱠᱟᱱᱟ᱾ ᱱᱚᱸᱰᱮ ᱡᱟᱥᱴ ᱚᱸᱰᱮ ᱠᱷᱚᱱᱟᱜ ᱜᱮ ᱤᱭᱟᱹ ᱠᱟᱛᱮ ᱩᱫᱩᱜ ᱠᱟᱛᱮᱧ ᱩᱫᱩᱜ ᱟᱯᱮ ᱠᱟᱱᱟ᱾ ᱟᱯᱞᱳᱰ ᱯᱷᱳᱴᱳ ᱨᱮ ᱪᱟᱞᱟᱣ ᱠᱟᱛᱮ ᱤᱭᱟᱹ ᱞᱮᱱᱠᱷᱟᱱ ᱜᱮ ᱠᱩᱲᱤ ᱜᱤᱫᱽᱨᱟᱹ ᱯᱷᱳᱴᱳ ᱢᱮᱱᱟᱜᱼᱟ, ᱦᱮᱸ ᱥᱮ? ᱟᱫᱚ ᱟᱢ ᱡᱩᱫᱤᱢ ᱵᱮᱱᱟᱣᱟ, ᱱᱚᱸᱰᱮ ᱠᱤ ᱱᱩᱭ ᱠᱩᱲᱤ ᱜᱤᱫᱽᱨᱟᱹᱣᱟᱜ ᱯᱷᱳᱴᱳᱢ ᱫᱚᱦᱚᱭᱟ? ᱵᱟᱢ ᱫᱚᱦᱚᱭᱟ᱾ ᱟᱫᱚ ᱱᱚᱸᱰᱮ ᱟᱯᱞᱳᱰ ᱚᱯᱥᱮᱱ ᱢᱮᱱᱟᱜᱼᱟ, ᱟᱯᱞᱳᱰ ᱨᱮ ᱪᱟᱞᱟᱣ ᱠᱟᱛᱮ ᱟᱢᱟᱜ ᱯᱷᱳᱴᱳ ᱱᱚᱸᱰᱮ ᱟᱢᱮᱢ ᱮᱢ ᱫᱟᱲᱮᱭᱟᱜᱼᱟ᱾ ᱟᱫᱚ ᱱᱚᱸᱰᱮ ᱤᱧ ᱤᱧᱟᱹᱜ ᱯᱷᱳᱴᱳᱧ ᱮᱢ ᱮᱫᱟ, ᱧᱮᱞ ᱯᱮ, ᱦᱮᱸ᱾ ᱱᱚᱸᱰᱮ ᱢᱤᱫᱴᱟᱝ ᱤᱧᱟᱹᱜ ᱯᱷᱳᱴᱳᱧ ᱮᱢ ᱮᱫᱟ, ᱱᱩᱭ ᱠᱩᱲᱤ ᱜᱤᱫᱽᱨᱟᱹ ᱵᱟᱫ ᱠᱟᱛᱮ, ᱥᱚᱨᱤ, ᱦᱟᱯᱮ, ᱱᱩᱭ, ᱟᱪᱪᱷᱟ, ᱱᱚᱣᱟ ᱯᱷᱳᱴᱳ ᱫᱚ ᱢᱮᱵᱤ ᱰᱤᱞᱤᱴ ᱤᱢᱮᱡᱽ᱾ ᱱᱚᱜᱼᱚᱭ ᱧᱮᱞ ᱯᱮ, ᱱᱚᱰᱮ ᱦᱮᱡ ᱠᱟᱛᱮ ᱱᱚᱣᱟ ᱯᱷᱳᱴᱳᱴᱟᱜ ᱤᱧ ᱮᱰᱡᱟᱥᱴ ᱠᱮᱫᱟ, ᱰᱟᱱ ᱠᱤᱫᱟᱹᱧ, ᱰᱟᱱ ᱠᱟᱛᱮ ᱱᱚᱰᱮᱧ ᱫᱚᱦᱚ ᱠᱮᱫᱟ, ᱦᱮᱸ ᱥᱮ᱾ ᱟᱫᱚ ᱱᱚᱰᱮ ᱡᱮᱢᱚᱱ ᱱᱚᱰᱮ ᱫᱚ ᱤᱧᱟᱹᱜ ᱧᱩᱛᱩᱢᱤᱧ ᱚᱞ ᱠᱮᱫᱟ, ᱠᱤᱥᱠᱩ, ᱚᱞ ᱫᱟ, ᱚᱞᱮᱫ ᱛᱟᱵᱚᱱᱟᱹᱧ᱾ ᱴᱨᱟᱭᱯᱟᱭᱤᱴ, ᱢᱟᱱᱮ ᱟᱢᱟᱜ ᱪᱮᱫ ᱰᱮᱡᱤᱜᱱᱮᱥᱚᱱ ᱠᱟᱱ ᱛᱟᱢᱟ ᱚᱸᱰᱮᱢ ᱚᱞ ᱠᱮᱫᱟ, ᱟᱢᱟᱜ ᱱᱚᱰᱮ ᱤᱢᱮᱞ ᱟᱭᱰᱤ ᱠᱚ ᱡᱟᱦᱟᱸ ᱛᱟᱦᱮᱸ ᱠᱟᱱᱟ ᱱᱚᱣᱟ ᱠᱚᱢ ᱚᱞ ᱠᱮᱫᱟ᱾ ᱤᱧ ᱡᱮᱢᱚᱱ ᱤᱧᱟᱹᱜ ᱤᱢᱮᱞ ᱟᱭᱰᱤᱧ ᱮᱢ ᱮᱫᱟ, ᱠᱤᱥᱠᱩ ᱨᱟᱯᱟᱡᱽ .com᱾ ᱡᱟᱦᱟᱸ ᱡᱟᱦᱟᱸ ᱞᱮᱠᱟ ᱠᱟᱛᱮ ᱟᱯᱮ ᱯᱮ ᱥᱟᱡᱟᱣ ᱢᱚᱱᱮᱭᱟᱯᱮ ᱠᱟᱱᱟ ᱟᱨᱠᱤ, ᱚᱱᱠᱟ ᱚᱱᱠᱟᱛᱮ ᱱᱚᱰᱮ ᱯᱮ ᱥᱟᱡᱟᱣ ᱫᱟᱲᱮᱭᱟᱛᱟᱯᱮᱭᱟ᱾ ᱟᱫᱚ ᱠᱟᱛᱷᱟ ᱫᱚ ᱦᱩᱭᱩᱜ ᱠᱟᱱᱟ, ᱱᱚᱣᱟ ᱡᱮ ᱱᱚᱣᱟ ᱯᱷᱳᱴᱳᱧ ᱮᱢ ᱠᱟᱫᱟ ᱱᱚᱰᱮ ᱦᱳᱣᱟᱭᱤᱴ, ᱜᱨᱟᱯᱷᱤᱠ ᱰᱤᱡᱟᱭᱱᱤᱝ ᱡᱟᱦᱟᱸᱭ ᱟᱞᱮᱭᱟᱜ ᱢᱟᱱᱮ ᱠᱟᱱᱟ ᱠᱚ, ᱩᱱᱠᱩ ᱫᱚᱠᱚ ᱵᱟᱲᱟᱭᱟ᱾ ᱱᱚᱰᱮ ᱫᱚ ᱦᱚᱸᱜᱼᱚ ᱱᱚᱣᱟ ᱠᱚ ᱠᱟᱹᱴᱤᱡ ᱪᱮᱧᱡᱽ ᱦᱩᱭᱩᱜᱼᱟ, ᱱᱚᱣᱟ ᱠᱚ ᱪᱮᱧᱡᱽ ᱦᱩᱭᱩᱜᱼᱟ, ᱱᱚᱣᱟ ᱠᱟᱞᱟᱨ ᱥᱟᱶᱛᱮ ᱱᱚᱣᱟ ᱠᱟᱞᱟᱨ ᱢᱮᱪᱚᱜ ᱢᱟ᱾ ᱟᱨ ᱱᱚᱣᱟ ᱜᱮ ᱢᱟᱱᱮ ᱠᱮᱱᱵᱷᱟ ᱨᱮᱱᱟᱜ ᱱᱚᱣᱟ ᱜᱮ ᱠᱟᱱᱟ, ᱱᱚᱣᱟ ᱜᱮ ᱟᱹᱰᱤ ᱢᱟᱨᱟᱝ ᱮᱰᱵᱷᱟᱱᱴᱮᱡᱽ ᱠᱟᱱᱟ᱾ ᱡᱮ ᱟᱢ ᱡᱟᱦᱟᱸ ᱠᱟᱞᱟᱨᱮᱢ ᱤᱭᱩᱡᱽ ᱮᱫᱟ, ᱚᱱᱟ ᱨᱤᱞᱮᱴᱮᱰ ᱠᱟᱞᱟᱨ ᱜᱮ, ᱚᱱᱠᱟᱱ ᱠᱟᱞᱟᱨ ᱜᱮ ᱟᱢ ᱩᱱᱤ ᱩᱫᱩᱜ ᱟᱢᱟᱭ᱾ ᱦᱟᱸᱰᱮ ᱱᱟᱰᱮ ᱧᱮᱞ ᱯᱮ, ᱱᱚᱣᱟ ᱠᱟᱞᱟᱨ ᱤᱧ ᱡᱩᱫᱤ ᱱᱚᱰᱮ ᱱᱚᱣᱟ ᱠᱟᱞᱟᱨᱤᱧ ᱮᱢ ᱠᱮᱭᱟ, ᱥᱟᱵ ᱠᱟᱜ ᱯᱮ ᱱᱚᱣᱟ ᱠᱟᱞᱟᱨᱤᱧ ᱮᱢ ᱠᱮᱭᱟ, ᱱᱚᱣᱟ ᱫᱚ ᱵᱟᱝ, ᱱᱚᱣᱟ ᱠᱟᱞᱟᱨᱮᱢ ᱮᱢ ᱠᱮᱭᱟ᱾ ᱟᱨ ᱱᱚᱰᱮ ᱫᱚ ᱦᱩᱭᱩᱜ ᱠᱟᱱᱟ ᱢᱤᱫᱴᱟᱝ, ᱟᱹᱰᱤ ᱦᱚᱲ ᱛᱚ ᱱᱚᱝᱠᱟ ᱡᱟᱦᱟᱸᱭ ᱰᱤᱡᱟᱭᱱᱟᱨ ᱵᱟᱝ ᱠᱟᱱᱟ ᱠᱚ, ᱩᱱᱠᱩ ᱫᱚ ᱱᱚᱝᱠᱟ ᱠᱚ ᱵᱮᱱᱟᱣ ᱠᱮᱭᱟ᱾ ᱱᱚᱰᱮ ᱥᱟᱥᱟᱝ, ᱱᱚᱰᱮ ᱟᱨᱟᱜ, ᱵᱟ ᱱᱚᱰᱮ ᱱᱤᱞ, ᱵᱞᱩ ᱠᱟᱜ ᱠᱟᱹᱧ, ᱟᱨ ᱱᱚᱣᱟ ᱫᱚ ᱦᱩᱭᱩᱜ ᱠᱟᱱᱟ ᱯᱤᱝᱠ᱾ ᱦᱚᱸ ᱚᱱᱠᱟ ᱠᱟᱛᱮ ᱠᱚ ᱫᱚᱦᱚ ᱠᱮᱭᱟ᱾ ᱱᱚᱣᱟ ᱫᱚ ᱠᱤ ᱟᱹᱰᱤ ᱪᱮᱦᱨᱟ ᱧᱮᱞᱚᱜ ᱠᱟᱱᱟ? ᱞᱟᱹᱭ ᱯᱮ, ᱱᱚᱣᱟ ᱫᱚ ᱟᱹᱰᱤ ᱱᱟᱯᱟᱭ ᱧᱮᱞᱚᱜ ᱠᱟᱱᱟ ᱠᱤ? ᱱᱚᱣᱟ ᱫᱚ ᱮᱠᱫᱚᱢ ᱟᱹᱲᱤᱥ ᱜᱮ ᱧᱮᱞᱚᱜ ᱠᱟᱱᱟ, ᱟᱹᱰᱤ ᱵᱟᱹᱲᱤᱡ᱾ ᱢᱟᱱᱮ ᱡᱟᱦᱟᱸᱭ ᱰᱤᱡᱟᱭᱱᱟᱨ ᱵᱟᱝ ᱠᱟᱱᱟ ᱠᱚ, ᱩᱱᱠᱩ ᱫᱚ ᱱᱚᱝᱠᱟ ᱠᱚ ᱵᱮᱱᱟᱣᱟ, ᱢᱮᱱᱠᱷᱟᱱ ᱡᱟᱦᱟᱸᱭ ᱨᱤᱭᱮᱞ ᱰᱤᱡᱟᱭᱱᱟᱨ ᱠᱟᱱᱟ ᱠᱚ, ᱩᱱᱠᱩ ᱫᱚ ᱢᱟᱱᱮ ᱢᱤᱱᱤᱢᱟᱞᱤᱥᱴᱤᱠ ᱮᱥᱛᱷᱮᱴᱤᱠ ᱞᱩᱠ ᱠᱚ ᱟᱹᱜᱩᱭᱟ, ᱵᱩᱡᱷᱟᱹᱣ ᱠᱮᱫᱟ ᱯᱮ? ᱛᱚ ᱚᱱᱟ ᱞᱟᱹᱜᱤᱫ ᱦᱩᱭᱩᱜ ᱠᱟᱱᱟ, ᱱᱚᱣᱟ ᱡᱟᱦᱟᱸ ᱠᱟᱞᱟᱨ ᱠᱟᱱᱟ, ᱯᱷᱳᱴᱳ ᱡᱟᱦᱟᱸᱢ ᱤᱭᱩᱡᱽ ᱠᱟᱫᱟ, ᱚᱱᱟ ᱨᱮᱱᱟᱜ ᱡᱟᱦᱟᱸ ᱠᱟᱞᱟᱨ, ᱯᱷᱳᱴᱳ ᱠᱟᱞᱟᱨ ᱱᱚᱰᱮ ᱦᱤᱡᱩᱜᱼᱟ, ᱚᱱᱟ ᱨᱮᱠᱚᱢᱮᱱᱰ ᱢᱮᱭᱟ, ᱚᱱᱟ ᱠᱟᱞᱟᱨ ᱠᱚᱜᱮ ᱚᱱᱟ ᱠᱟᱞᱟᱨ ᱵᱷᱤᱛᱤᱨ ᱨᱮᱜᱮ ᱤᱭᱩᱡᱽ ᱦᱩᱭᱩᱜ ᱛᱟᱢᱟ᱾ ᱛᱚ ᱱᱚᱣᱟ ᱠᱟᱞᱟᱨ ᱵᱷᱤᱛᱤᱨ ᱨᱮ ᱱᱚᱣᱟᱧ ᱤᱭᱩᱡᱽ ᱠᱮᱫᱟ᱾ ᱵᱮᱠᱜᱨᱟᱣᱩᱱᱰ ᱠᱟᱞᱟᱨ ᱫᱚ ᱱᱚᱣᱟ ᱵᱟᱝ ᱮᱢ ᱠᱟᱛᱮ ᱱᱚᱣᱟ ᱦᱚᱸᱢ ᱮᱢ ᱫᱟᱲᱮᱭᱟᱜᱼᱟ, ᱱᱚᱣᱟ ᱦᱚᱸᱢ ᱮᱢ ᱫᱟᱲᱮᱭᱟᱜᱼᱟ, ᱵᱟᱴ ᱦᱳᱣᱟᱭᱤᱴ ᱦᱚᱸ ᱵᱷᱟᱜᱮ ᱜᱮ ᱧᱮᱞᱚᱜ ᱠᱟᱱ ᱛᱟᱦᱮᱱᱟ, ᱵᱟᱹᱲᱤᱡ ᱫᱚ ᱵᱟᱝ᱾ ᱡᱷᱚᱛᱚ ᱠᱟᱞᱟᱨ, ᱦᱳᱣᱟᱭᱤᱴ ᱫᱚ ᱮᱢᱚᱱ ᱢᱤᱫᱴᱟᱝ ᱠᱟᱞᱟᱨ ᱠᱟᱱᱟ, ᱡᱷᱚᱛᱚ ᱠᱟᱞᱟᱨ ᱥᱟᱶ ᱛᱮᱜᱮ ᱢᱮᱪᱟᱭ ᱩᱱᱤ ᱫᱚ, ᱵᱩᱡᱷᱟᱹᱣ ᱠᱮᱫᱟ ᱯᱮ? ᱤᱧ ᱱᱩᱱᱫᱤᱱ ᱱᱚᱣᱟ ᱠᱚᱧ ᱠᱟᱹᱢᱤᱭᱮᱫᱟᱹᱧ, ᱧᱮᱞᱫᱟᱹᱧ ᱦᱳᱣᱟᱭᱤᱴ ᱠᱚᱫᱚ ᱮᱢᱚᱱ ᱢᱤᱫᱴᱟᱝ ᱠᱟᱞᱟᱨ ᱠᱟᱱᱟ, ᱚᱱᱟ ᱫᱚ ᱡᱷᱚᱛᱚ ᱠᱟᱞᱟᱨ ᱥᱟᱶᱛᱮ ᱩᱱᱤ ᱫᱚᱭ ᱢᱮᱥᱟ ᱫᱟᱲᱮᱭᱟᱜᱼᱟᱭ, ᱩᱱᱤ ᱫᱚ ᱡᱷᱚᱛᱚ ᱠᱟᱞᱟᱨ ᱥᱟᱶ ᱛᱮᱜᱮ ᱢᱟᱱᱮ ᱵᱷᱟᱜᱮ ᱧᱮᱞᱚᱜᱼᱟᱭ ᱟᱨᱠᱤ᱾ ᱛᱚ ᱱᱚᱝᱠᱟ ᱠᱟᱛᱮ ᱡᱟᱦᱟᱸᱧ ᱞᱟᱹᱭ ᱠᱮᱫᱟ, ᱱᱚᱣᱟ ᱟᱨᱦᱚᱸ ᱡᱟᱦᱟᱸ ᱥᱮᱢ ᱠᱟᱱᱟ, ᱰᱟᱣᱩᱱᱞᱳᱰ ᱠᱮᱫᱟ ᱵᱚᱱ, ᱰᱟᱣᱩᱱᱞᱳᱰ PNG ᱛᱮᱦᱚᱸ ᱯᱮ ᱰᱟᱣᱩᱱᱞᱳᱰ ᱫᱟᱲᱮᱭᱟᱜᱼᱟ, ᱥᱟᱡᱮᱥᱴᱮᱰ ᱮᱢ ᱫᱟᱭ, JPG ᱛᱮᱦᱚᱸ ᱯᱮ ᱰᱟᱣᱩᱱᱞᱳᱰ ᱫᱟᱲᱮᱭᱟᱜᱼᱟ᱾ PNG ᱠᱷᱟᱱ ᱫᱚ ᱠᱟᱹᱴᱤᱡ ᱟᱨᱦᱚᱸ ᱵᱷᱟᱜᱮ ᱠᱳᱣᱟᱞᱤᱴᱤ ᱛᱟᱦᱮᱱ ᱛᱟᱢᱟ᱾ ᱰᱟᱣᱩᱱᱞᱳᱰ ᱠᱮᱫᱟᱢ, ᱰᱟᱣᱩᱱᱞᱳᱰ ᱠᱟᱛᱮ ᱟᱫᱚ ᱦᱟᱸᱰᱮ ᱡᱟᱦᱟᱸ ᱠᱟᱱ ᱛᱟᱢᱟ, ᱟᱫᱚ ᱦᱟᱸᱰᱮ ᱟᱢᱮᱢ ᱟᱯᱞᱳᱰ ᱫᱟᱲᱮᱭᱟᱜᱼᱟ᱾ ᱨᱮᱱᱟᱜ ᱠᱚᱵᱷᱟᱨ ᱵᱚᱱ ᱵᱮᱱᱟᱣ ᱠᱮᱫᱟ, ᱚᱱᱠᱟ ᱜᱮ ᱯᱷᱮᱥᱵᱩᱠ ᱨᱮᱱᱟᱜ ᱠᱚᱵᱷᱟᱨ ᱦᱚᱸᱵᱚᱱ ᱵᱮᱱᱟᱣ ᱫᱟᱲᱮᱭᱟᱜᱼᱟ᱾ ᱱᱚᱰᱮ ᱵᱚᱱ ᱚᱞ ᱞᱮᱠᱷᱟᱱ ᱜᱮ, ᱴᱮᱢᱯᱞᱮᱴ ᱨᱮᱵᱚᱱ ᱪᱟᱞᱟᱣᱱᱟ, ᱴᱮᱢᱯᱞᱮᱴ ᱨᱮ ᱚᱞ ᱠᱟᱛᱮ ᱵᱚᱱ ᱚᱞᱟ ᱯᱷᱮᱥᱵᱩᱠ ᱠᱚᱵᱷᱟᱨ᱾ ᱯᱷᱮᱥᱵᱩᱠ ᱠᱚᱵᱷᱟᱨ ᱚᱞ ᱞᱮᱠᱷᱟᱱ ᱜᱮ ᱧᱮᱞ ᱯᱮ, ᱠᱚᱵᱷᱟᱨ ᱯᱷᱳᱴᱳ ᱩᱢᱩᱠ ᱛᱩᱥᱩᱠ ᱦᱟᱱᱟ ᱱᱚᱣᱟ ᱦᱮᱡ ᱮᱱᱟ᱾ ᱯᱟᱹᱭᱞᱟᱹ ᱨᱮᱱᱟᱜ ᱜᱮ ᱤᱧ ᱫᱩᱧ ᱠᱞᱤᱠ ᱠᱮᱫᱟ᱾ ᱠᱞᱤᱠ ᱠᱟᱛᱮ ᱧᱮᱞ ᱯᱮ, ᱱᱚᱰᱮᱧ ᱵᱚᱞᱚᱭᱮᱱᱟ᱾ ᱦᱮᱸ, ᱧᱮᱞ ᱯᱮ, ᱚᱱᱟ ᱥᱟᱭᱤᱡᱽ ᱨᱮᱱᱟᱜ ᱜᱮ ᱡᱟᱦᱟᱸ ᱞᱮᱱᱰᱥᱠᱮᱯ ᱠᱟᱱᱟ, ᱚᱱᱟ ᱥᱟᱭᱤᱡᱽ ᱨᱮᱱᱟᱜ ᱜᱮ ᱮᱢᱟᱣᱫᱤᱧᱟ᱾ ᱯᱷᱮᱥᱵᱩᱠ ᱠᱚᱵᱷᱟᱨ ᱨᱮᱱᱟᱜ ᱡᱟᱦᱟᱸ ᱥᱟᱭᱤᱡᱽ ᱠᱟᱱᱟ, ᱚᱱᱟ ᱥᱟᱭᱤᱡᱽ ᱜᱮ ᱮᱢᱟᱣᱫᱤᱧᱟ᱾ ᱦᱮᱸ ᱥᱮ? ᱟᱫᱚ ᱱᱚᱣᱟ ᱠᱚ ᱵᱷᱤᱛᱤᱨ ᱨᱮ ᱟᱢᱟᱜ ᱡᱟᱦᱟᱸ ᱚᱠᱟᱴᱟᱜ ᱮᱢ ᱠᱩᱥᱤᱭᱟᱜ ᱠᱟᱱᱟ, ᱚᱱᱟ ᱜᱮᱢ ᱵᱟᱪᱷᱟᱣ ᱠᱮᱫᱟ᱾ ᱟᱢ ᱚᱱᱟ ᱩᱱᱠᱩᱣᱟᱜ ᱚᱞᱨᱮᱰᱤ ᱰᱤᱡᱟᱭᱤᱱ ᱠᱚᱨᱟ ᱢᱮᱱᱟᱜᱼᱟ᱾ ᱟᱨ ᱡᱟᱦᱟᱸᱭ ᱱᱤᱡᱮᱛᱮ ᱰᱤᱡᱟᱭᱱᱟᱨ ᱠᱟᱱᱟ ᱯᱮ, ᱩᱱᱠᱩ ᱫᱚ ᱱᱚᱰᱮ ᱠᱷᱚᱱᱟᱜ ᱠᱨᱤᱭᱮᱴ ᱵᱞᱮᱝᱠ, ᱡᱩᱫᱤ ᱟᱞᱮᱭᱟᱜ ᱦᱟᱱᱟᱴᱟᱜ ᱠᱳᱨᱥ ᱯᱮ ᱦᱟᱛᱟᱣ ᱠᱮᱭᱟ, ᱱᱚᱰᱮ ᱫᱚ ᱱᱚᱣᱟᱧ ᱥᱮᱬᱟ ᱠᱮᱯᱮᱭᱟ, ᱱᱤᱡᱮ ᱱᱤᱡᱮᱛᱮ ᱪᱮᱫ ᱞᱮᱠᱟ ᱠᱟᱛᱮ ᱯᱮ ᱵᱮᱱᱟᱣᱟ᱾ ᱵᱟᱴ ᱤᱧ ᱫᱩᱧ ᱢᱮᱛᱟ ᱯᱮᱭᱟ, ᱱᱤᱛᱚᱜ ᱚᱞᱨᱮᱰᱤ ᱡᱟᱦᱟᱸ ᱵᱟᱭ ᱰᱤᱯᱷᱚᱞᱴ ᱰᱤᱡᱟᱭᱤᱱ ᱠᱚᱨᱟ ᱢᱮᱱᱟᱜᱼᱟ, ᱚᱴᱳᱢᱮᱴᱤᱠ ᱚᱱᱟᱜᱮ ᱥᱤᱞᱮᱠᱴ ᱠᱟᱛᱮ ᱚᱱᱟᱜᱮ ᱠᱚᱨᱟᱣ ᱛᱟᱵᱚᱱ ᱯᱮ᱾ ᱛᱚ ᱱᱩᱱᱟᱹᱜ ᱜᱚᱴᱟᱝ ᱵᱷᱤᱛᱤᱨ ᱨᱮ ᱡᱟᱦᱟᱸᱴᱟᱜ ᱟᱯᱮ ᱜᱮᱯᱮ ᱠᱩᱥᱤᱭᱟᱜ ᱠᱟᱱᱟ, ᱢᱟᱱᱮ ᱟᱯᱮ ᱫᱚ ᱡᱮᱦᱮᱛᱩ ᱯᱷᱨᱤ ᱯᱮ ᱤᱭᱩᱡᱽ ᱮᱫᱟ, ᱯᱷᱨᱤ ᱡᱟᱦᱟᱸ ᱯᱮ ᱧᱟᱢ ᱮᱫᱟ ᱚᱱᱟᱜᱮ ᱦᱟᱛᱟᱣ ᱛᱟᱵᱚᱱ ᱯᱮ᱾ ᱦᱮᱸ, ᱛᱚ ᱱᱚᱣᱟ ᱩᱱᱟᱹᱜ ᱜᱚᱴᱟᱝ ᱰᱤᱡᱟᱭᱤᱱ ᱵᱷᱤᱛᱤᱨ ᱨᱮ ᱥᱟᱯᱳᱡᱽ ᱤᱧ ᱱᱚᱣᱟᱴᱟᱜ ᱜᱤᱧ ᱦᱟᱛᱟᱣ ᱠᱮᱫᱟ, ᱱᱚᱣᱟᱴᱟᱜ ᱜᱤᱧ ᱦᱟᱛᱟᱣ ᱠᱮᱫᱟ᱾ ᱦᱮᱸ, ᱱᱚᱣᱟᱴᱟᱜ ᱦᱟᱛᱟᱣ ᱠᱟᱛᱮ ᱟᱨᱚ ᱱᱚᱰᱮᱧ ᱵᱚᱞᱚᱭᱮᱱᱟ, ᱱᱚᱰᱮᱧ ᱵᱚᱞᱚᱭᱮᱱᱟ᱾ ᱟᱫᱚ ᱮᱵᱟᱨ ᱟᱢᱟᱜ ᱪᱮᱫ ᱠᱟᱱ ᱛᱟᱢᱟ ᱵᱟᱝ ᱠᱟᱱ ᱛᱟᱢᱟ, ᱪᱮᱫ ᱚᱱᱟ ᱡᱟᱦᱟᱸ ᱯᱮᱡᱽ ᱠᱟᱱ ᱛᱟᱢᱟ ᱚᱱᱟ ᱞᱟᱹᱜᱤᱫ ᱪᱮᱫ ᱵᱮᱱᱟᱣ ᱞᱟᱹᱠᱛᱤ ᱠᱟᱱᱟ ᱵᱟᱝ ᱵᱮᱱᱟᱣ ᱞᱟᱹᱠᱛᱤ ᱠᱟᱱᱟ᱾ ᱤᱧ ᱡᱮᱢᱚᱱ ᱤᱧ ᱩᱫᱩᱜ ᱟᱯᱮ ᱠᱟᱹᱱᱟᱹᱧ, ᱥᱟᱯᱳᱡᱽ ᱟᱞᱮᱭᱟᱜ ᱯᱮᱡᱽ ᱨᱮᱱᱟᱜ ᱤᱧ ᱩᱫᱩᱜ ᱟᱯᱮ ᱠᱟᱱᱟ, ᱴᱨᱟᱭᱤᱵᱽ ᱵᱟᱭᱤᱴ ᱨᱮᱱᱟᱜ ᱜᱤᱧ ᱩᱫᱩᱜ ᱟᱯᱮ ᱠᱟᱱᱟ᱾ ᱴᱨᱟᱭᱤᱵᱽ ᱵᱟᱭᱤᱴ ᱨᱮᱱᱟᱜ ᱠᱚᱵᱷᱟᱨ ᱨᱮ ᱪᱮᱫ ᱤᱧ ᱮᱢ ᱠᱟᱫᱟ? ᱡᱮᱦᱮᱛᱩ ᱴᱨᱟᱭᱤᱵᱽ ᱵᱟᱭᱤᱴ ᱫᱚ ᱞᱟᱹᱰᱩ ᱨᱮᱱᱟᱜ ᱤᱭᱟᱹ ᱠᱟᱱᱟ, ᱯᱨᱚᱰᱟᱠᱴ ᱠᱟᱱᱟ, ᱛᱚ ᱤᱧ ᱫᱚ ᱦᱚᱸᱜᱼᱚ ᱱᱟᱧ ᱮᱢ ᱠᱟᱫᱟ᱾ ᱧᱮᱞ ᱫᱟᱯᱮ, ᱤᱴ ᱜᱩᱰ ᱯᱷᱤᱞ ᱜᱩᱰ᱾ ᱦᱮᱸ, ᱛᱚ ᱱᱚᱰᱮ ᱯᱷᱳᱴᱳᱧ ᱮᱢ ᱠᱟᱫᱟ, ᱚᱱᱟ ᱦᱚᱸ ᱱᱚᱰᱮ ᱠᱷᱚᱱᱟᱜ ᱜᱤᱧ ᱵᱮᱱᱟᱣ ᱠᱟᱫᱟ, ᱠᱮᱱᱵᱷᱟ ᱠᱷᱚᱱᱟᱜ᱾ ᱱᱚᱰᱮ ᱴᱨᱟᱭᱤᱵᱽ ᱵᱟᱭᱤᱴ ᱨᱮᱱᱟᱜ ᱞᱳᱜᱳᱧ ᱮᱢ ᱠᱟᱫᱟ᱾ ᱟᱨ ᱱᱚᱣᱟ ᱤᱧ ᱢᱤᱫᱴᱟᱝ ᱡᱤᱱᱤᱥ ᱧᱮᱞ ᱯᱮ, ᱟᱯᱮ ᱠᱷᱮᱭᱟᱞ ᱫᱟᱲᱮᱭᱟᱜ ᱠᱟᱱᱟ ᱯᱮ, ᱴᱨᱟᱭᱤᱵᱽ ᱵᱟᱭᱤᱴ ᱨᱮᱱᱟᱜ ᱡᱟᱦᱟᱸ ᱞᱳᱜᱳ ᱠᱟᱱᱟ, ᱧᱮᱞ ᱯᱮ, ᱜᱨᱤᱱ ᱟᱨ ᱦᱳᱣᱟᱭᱤᱴ ᱢᱮᱱᱟᱜᱼᱟ, ᱚᱱᱟᱜᱮ ᱥᱮᱢ ᱚᱱᱟ ᱠᱟᱞᱟᱨ ᱠᱚᱜᱮ ᱱᱚᱰᱮᱧ ᱤᱭᱩᱡᱽ ᱠᱟᱫᱟ᱾ ᱧᱮᱞ ᱯᱮ, ᱱᱚᱰᱮᱱᱟᱜ ᱮᱠᱥᱴᱨᱟ ᱢᱤᱫᱴᱟᱝ ᱱᱚᱣᱟ ᱞᱮᱭᱟᱨ ᱤᱧ ᱮᱢ ᱠᱟᱫᱟ, ᱵᱟᱴ ᱧᱮᱞ ᱯᱮ, ᱦᱳᱣᱟᱭᱤᱴ, ᱜᱨᱤᱱ, ᱚᱱᱟ ᱠᱚᱜᱮ ᱠᱤᱱᱛᱩ ᱡᱟᱹᱥᱛᱤ ᱧᱟᱢᱚᱜ ᱠᱟᱱᱟ᱾ ᱚᱱᱟ ᱠᱷᱟᱹᱛᱤᱨ ᱧᱮᱞ ᱯᱮ, ᱱᱚᱣᱟ ᱯᱮᱡᱽ ᱟᱹᱰᱤ ᱪᱮᱦᱨᱟ ᱧᱮᱞ ᱧᱟᱢᱚᱜ ᱠᱟᱱᱟ, ᱦᱮᱸ ᱥᱮ ᱵᱟᱝ? ᱦᱮᱸ, ᱦᱳᱭ᱾ ᱦᱳᱭ, ᱟᱨ ᱚᱞ ᱤᱛᱩᱱ ᱨᱮᱱᱟᱜ ᱦᱚᱸ ᱧᱮᱞ ᱯᱮ, ᱥᱮᱢ᱾ ᱟᱞᱮᱭᱟᱜ ᱛᱤᱱᱟᱹᱜ ᱜᱚᱴᱟᱝ ᱢᱮᱱᱟᱜ ᱛᱟᱞᱮᱭᱟ ᱧᱮᱞ ᱯᱮ, ᱱᱚᱰᱮ ᱜᱨᱤᱱ ᱢᱮᱱᱟᱜᱼᱟ, ᱦᱳᱣᱟᱭᱤᱴ ᱢᱮᱱᱟᱜᱼᱟ, ᱱᱚᱰᱮ ᱦᱚᱸ ᱜᱨᱤᱱ, ᱦᱳᱣᱟᱭᱤᱴ ᱟᱨ ᱵᱞᱮᱠ, ᱚᱱᱟ ᱠᱚ ᱠᱚᱛᱮ ᱜᱮ ᱵᱮᱱᱟᱣ ᱠᱟᱱᱟ᱾ ᱱᱚᱣᱟ ᱠᱟᱞᱟᱨ ᱥᱮᱢ, ᱚᱱᱟ ᱠᱷᱟᱹᱛᱤᱨ ᱜᱮ ᱯᱨᱚᱯᱷᱮᱥᱚᱱᱟᱞ ᱞᱩᱠ ᱦᱤᱡᱩᱜᱼᱟ, ᱵᱩᱡᱽ ᱠᱮᱫᱟ ᱯᱮ? ᱱᱚᱣᱟ ᱠᱷᱟᱹᱛᱤᱨ ᱜᱮ ᱯᱨᱚᱯᱷᱮᱥᱚᱱᱟᱞ ᱞᱩᱠ ᱦᱤᱡᱩᱜᱼᱟ᱾ ᱪᱮᱫᱠᱟᱱ ᱯᱮᱡᱽ ᱠᱟᱱ ᱛᱟᱢᱟ, ᱪᱮᱫ ᱠᱚ ᱞᱟᱹᱭᱟ, ᱪᱮᱫ ᱤᱭᱟᱹ ᱠᱟᱱ ᱛᱟᱢᱟ, ᱢᱟᱱᱮ ᱟᱢᱟᱜ ᱞᱳᱜᱳ ᱠᱟᱞᱟᱨ ᱪᱮᱫ ᱠᱟᱱ ᱛᱟᱢᱟ᱾ ᱟᱞᱮᱭᱟᱜ ᱡᱮᱢᱚᱱ ᱦᱚᱸᱜᱼᱚ ᱱᱚᱴᱟ ᱟᱨ ᱢᱤᱫᱴᱟᱝ ᱢᱮᱱᱟᱜ ᱛᱟᱞᱮᱭᱟ ᱛᱩᱢᱟᱹᱞ, ᱱᱚᱣᱟ ᱫᱚ ᱜᱟᱨᱢᱮᱱᱴᱥ ᱞᱮ ᱵᱤᱡᱽᱱᱮᱥ ᱛᱟᱦᱮᱱᱟ᱾ ᱱᱮᱛᱟᱨ ᱫᱚ ᱦᱩᱭᱩᱜ ᱠᱟᱱᱟ ᱴᱮᱞᱟᱨᱤᱝ ᱠᱳᱨᱥ, ᱢᱟᱱᱮ ᱤᱧ ᱢᱤᱫᱴᱤᱡ ᱟᱱᱴᱤ ᱢᱮᱱᱟᱭᱟ, ᱦᱚᱯᱚᱱ ᱟᱭᱳ, ᱩᱱᱤ ᱱᱚᱣᱟ ᱠᱚ ᱤᱭᱟᱹ ᱫᱚ ᱠᱚᱨᱟᱣ ᱫᱟᱭ, ᱤᱧ ᱦᱚᱯᱚᱱ ᱟᱭᱳ ᱠᱟᱱᱟᱭ, ᱱᱩᱭ ᱫᱚ ᱩᱱᱟᱹᱜ ᱜᱚᱴᱟᱝ ᱥᱴᱩᱰᱮᱱᱴ ᱛᱟᱭ᱾ ᱛᱚ ᱡᱟᱭᱦᱳᱠ, ᱱᱚᱣᱟ ᱞᱳᱜᱳ ᱦᱚᱸ ᱟᱞᱮ ᱜᱮᱞᱮ ᱵᱮᱱᱟᱣ ᱠᱟᱫᱟ᱾ ᱱᱚᱣᱟ ᱞᱳᱜᱳ ᱠᱟᱞᱟᱨ ᱧᱮᱞ ᱯᱮ ᱪᱮᱫ ᱢᱮᱱᱟᱜᱼᱟ, ᱚᱱᱟ ᱥᱮᱢ ᱚᱱᱟ ᱠᱟᱞᱟᱨ ᱜᱮ ᱱᱚᱰᱮ ᱱᱚᱣᱟ ᱤᱭᱟᱹᱨᱮ ᱤᱭᱟᱹ ᱦᱩᱭ ᱠᱟᱱᱟ, ᱵᱟᱴ ᱱᱚᱣᱟ ᱠᱚᱵᱷᱟᱨ ᱫᱚ ᱟᱡ ᱫᱚ ᱵᱷᱩᱞ ᱠᱟᱛᱮ ᱮᱢ ᱠᱟᱫᱟᱭ, ᱱᱚᱝᱠᱟ ᱫᱚ ᱠᱚᱵᱷᱟᱨ ᱫᱚ ᱵᱟᱝ ᱦᱩᱭ ᱠᱟᱱᱟ᱾ ᱚᱱᱟ ᱫᱚ ᱟᱨᱚᱧ ᱵᱮᱱᱟᱣ ᱠᱟᱛᱟᱭᱟ᱾ ᱛᱚ ᱡᱟᱭᱦᱳᱠ, ᱧᱮᱞ ᱯᱮ, ᱱᱚᱣᱟ ᱠᱟᱞᱟᱨ ᱚᱱᱟ ᱠᱟᱞᱟᱨ ᱥᱟᱛᱮ ᱢᱮᱪ, ᱚᱱᱟ ᱦᱳᱱᱟ ᱪᱟᱦᱤᱭᱮ᱾ ᱟᱨ ᱦᱚᱸᱜᱼᱚ ᱱᱚᱰᱮ ᱡᱟᱦᱟᱸᱢ ᱚᱞ ᱠᱟᱫᱟ, ᱚᱱᱟ ᱯᱩᱨᱟᱹᱯᱩᱨᱤ ᱡᱮᱢᱚᱱ ᱦᱤᱡᱩᱜ ᱛᱟᱢ ᱢᱟ᱾ ᱡᱮᱢᱚᱱ ᱤᱧ ᱦᱚᱸ ᱦᱚᱸᱜᱼᱚ ᱱᱚᱴᱟᱜ ᱢᱤᱫᱴᱟᱝ ᱵᱮᱱᱟᱣ ᱠᱟᱫᱟ, ᱱᱚᱣᱟ ᱥᱟᱛᱮ ᱱᱚᱣᱟ ᱱᱚᱰᱮ ᱡᱮᱢᱚᱱ ᱢᱮᱪ ᱦᱤᱡᱩᱜ ᱢᱟ, ᱦᱮᱸ ᱥᱮ? ᱱᱚᱣᱟ ᱤᱭᱟᱹ, ᱱᱚᱣᱟ ᱠᱟᱞᱟᱨ ᱥᱟᱛᱮ ᱱᱚᱣᱟ ᱠᱟᱞᱟᱨ ᱢᱮᱪᱚᱜ ᱢᱟ, ᱞᱳᱜᱳ ᱠᱟᱞᱟᱨ ᱥᱟᱛᱮ ᱠᱚᱵᱷᱟᱨ ᱠᱟᱞᱟᱨ, ᱛᱚᱵᱮᱱᱟ ᱢᱤᱫᱴᱟᱝ ᱟᱹᱰᱤ ᱢᱚᱡᱽ ᱥᱟᱺᱦᱤᱡ ᱧᱮᱞᱚᱜ ᱛᱟᱢᱟ, ᱟᱹᱰᱤ ᱵᱷᱟᱜᱮ ᱧᱮᱞᱚᱜ ᱛᱟᱢᱟ, ᱵᱩᱡᱽ ᱫᱟᱲᱮᱭᱟᱜ ᱠᱟᱱᱟ ᱯᱮ? ᱡᱮᱢᱚᱱ ᱢᱟᱱᱮ ᱟᱹᱰᱤ ᱢᱟᱨᱟᱝ ᱢᱟᱨᱟᱝ ᱦᱚᱲᱟᱜ ᱮᱠᱴᱚᱨ ᱮᱠᱴᱨᱮᱥ ᱠᱚᱣᱟᱜ ᱡᱮᱢᱚᱱ ᱯᱮ ᱧᱮᱞ ᱠᱟᱜ ᱜᱮᱭᱟ, ᱢᱟᱨᱟᱝ ᱢᱟᱨᱟᱝ ᱡᱟᱦᱟᱸ ᱤᱧ ᱡᱮᱢᱚᱱᱤᱧ ᱞᱟᱹᱭᱫᱟ, ᱯᱤᱭᱩᱢᱟ ᱨᱮᱱᱟᱜ ᱡᱩᱫᱤ ᱵᱚᱱ ᱧᱮᱞᱟ, ᱦᱮᱸ, ᱮᱰᱤᱰᱟᱥ ᱨᱮᱱᱟᱜ ᱜᱮᱵᱚᱱ ᱧᱮᱞ ᱞᱮᱜᱮ, ᱮᱰᱤᱰᱟᱥ ᱨᱮᱱᱟᱜ ᱧᱮᱞ ᱯᱮ, ᱦᱮᱸ, ᱮᱰᱤᱰᱟᱥ ᱨᱮᱱᱟᱜ ᱞᱳᱜᱳ ᱫᱚ ᱱᱚᱣᱟ ᱠᱟᱱᱟ, ᱵᱞᱮᱠ ᱟᱨ ᱦᱳᱣᱟᱭᱤᱴ, ᱧᱮᱞ ᱯᱮ᱾ ᱠᱚᱵᱷᱟᱨ ᱯᱮᱡᱽ ᱪᱮᱫ ᱠᱟᱱ ᱛᱟᱭᱟ? ᱤᱢᱯᱚᱥᱤᱵᱚᱞ is nothing. ᱧᱮᱞ ᱯᱮ, ᱵᱞᱮᱠ ᱟᱨ ᱦᱳᱣᱟᱭᱤᱴ ᱜᱮ, ᱦᱮᱸ ᱥᱮ? ᱚᱱᱟ ᱠᱷᱟᱹᱛᱤᱨ ᱜᱮ ᱱᱚᱣᱟ ᱫᱚ ᱛᱤᱱᱟᱹᱜ ᱯᱨᱚᱯᱷᱮᱥᱚᱱᱟᱞ ᱧᱮᱞᱚᱜ ᱠᱟᱱᱟ, ᱵᱩᱡᱽ ᱫᱟᱯᱮ? ᱱᱚᱸᱰᱮ ᱫᱚ ᱩᱱᱤ ᱫᱚ ᱜᱨᱤᱱ ᱠᱟᱞᱟᱨ, ᱨᱮᱰ ᱠᱟᱞᱟᱨ, ᱟᱨᱦᱚᱸ ᱛᱚ ᱫᱩᱱᱤᱭᱟᱹ ᱨᱮ ᱟᱨᱦᱚᱸ ᱟᱹᱰᱤ ᱟᱭᱢᱟ ᱠᱟᱞᱟᱨ ᱛᱟᱦᱮᱸ ᱠᱟᱱᱟ, ᱚᱱᱟ ᱠᱟᱞᱟᱨ ᱠᱚ ᱤᱭᱩᱡᱽ ᱫᱟᱲᱮ ᱠᱮᱭᱟ, ᱢᱮᱱᱠᱷᱟᱱ ᱵᱟᱭ ᱤᱭᱩᱡᱽ ᱠᱟᱫᱟᱭ᱾ ᱚᱱᱟᱜᱮ ᱯᱨᱚᱯᱷᱮᱥᱚᱱᱟᱞᱤᱡᱚᱢ ᱠᱚ ᱞᱟᱹᱭᱟ᱾ ᱛᱚᱵᱮᱱᱟ ᱟᱹᱰᱤ ᱪᱮᱦᱨᱟ ᱧᱮᱞᱚᱜ ᱛᱟᱢᱟ᱾ ᱤᱱᱟᱹ ᱛᱟᱭᱚᱢ ᱦᱩᱭᱩᱜ ᱠᱟᱱᱟ ᱯᱤᱭᱩᱢᱟ ᱨᱮᱱᱟᱜ ᱵᱚᱱ ᱧᱮᱞ ᱞᱮᱜᱮ᱾ ᱧᱮᱞ ᱯᱮ, ᱱᱩᱠᱩᱣᱟᱜ ᱦᱚᱸ ᱧᱮᱞ ᱢᱮ, ᱦᱳᱣᱟᱭᱤᱴ ᱟᱨ ᱵᱞᱮᱠ, ᱱᱚᱣᱟ ᱥᱟᱶᱛᱮ ᱱᱚᱣᱟᱭ ᱫᱚᱦᱚ ᱠᱟᱫᱟ, ᱵᱟᱴ ᱱᱚᱣᱟ ᱫᱚ ᱟᱠᱚᱣᱟᱜ, ᱢᱟᱱᱮ, ᱱᱚᱝᱠᱟ ᱥᱯᱚᱱᱥᱟᱨ ᱠᱟᱫᱟ ᱠᱚ, ᱱᱚᱣᱟᱭ ᱫᱚᱦᱚ ᱠᱟᱫᱟᱭ᱾ ᱩᱱᱟᱹᱜ ᱵᱷᱟᱜᱮ ᱫᱚ ᱵᱟᱭ ᱧᱮᱞᱚᱜ ᱠᱟᱱᱟ, ᱵᱟᱴ ᱱᱩᱠᱩ ᱫᱚ ᱟᱫᱚ ᱱᱤᱛᱚᱜ ᱫᱚ ᱟᱹᱰᱤ ᱢᱟᱨᱟᱝ ᱠᱟᱱᱟ ᱠᱚ, ᱱᱚᱣᱟ ᱥᱟᱶᱛᱮ ᱫᱚ ᱩᱱᱟᱹᱜ ᱵᱟᱝ ᱥᱚᱝ ᱛᱟᱠᱚᱣᱟ ᱡᱩᱫᱤ ᱦᱚᱸ᱾ ᱟᱨ ᱮᱱᱛᱮ ᱨᱮᱦᱚᱸ ᱟᱨᱠᱤ, ᱟᱨ ᱢᱤᱫᱴᱟᱝ ᱡᱤᱭᱳ ᱥᱟᱵᱟᱱᱤᱧ ᱩᱫᱩᱜ ᱟᱯᱮ ᱠᱟᱱᱟ᱾ ᱡᱤᱭᱳ ᱥᱟᱵᱟᱱ᱾ ᱟᱪᱪᱷᱟ, ᱩᱱᱠᱩᱣᱟᱜ ᱯᱮᱡᱽ ᱵᱟᱝ ᱧᱟᱢᱚᱜ ᱠᱟᱱᱟ᱾ ᱡᱟᱭᱦᱳᱠ, ᱡᱟᱦᱟᱸ ᱛᱤᱥ ᱡᱩᱫᱤ ᱧᱟᱢᱚᱜ ᱠᱷᱟᱱ, ᱥᱯᱚᱴᱤᱯᱷᱟᱭ ᱨᱮᱱᱟᱜ ᱤᱧ ᱩᱫᱩᱜ ᱟᱯᱮ ᱠᱟᱱᱟ᱾ ᱥᱯᱚᱴᱤᱯᱷᱟᱭ ᱨᱮᱱᱟᱜ ᱵᱚᱱ ᱧᱮᱞ ᱞᱮᱜᱮ ᱪᱮᱫ ᱠᱚ ᱫᱚᱦᱚ ᱠᱟᱫᱟ᱾ ᱱᱚᱜᱼᱚᱭ ᱱᱚᱣᱟ ᱥᱮᱢ ᱚᱱᱠᱟᱱ ᱯᱮᱴᱟᱨᱱ ᱜᱮ ᱱᱚᱰᱮ ᱠᱚ ᱤᱭᱩᱡᱽ ᱠᱟᱫᱟ᱾ ᱠᱟᱞᱟᱨ ᱦᱚᱸ ᱜᱨᱤᱱ ᱧᱮᱞ ᱧᱟᱢᱚᱜ ᱠᱟᱱᱟ, ᱵᱞᱮᱠ ᱧᱮᱞ ᱧᱟᱢᱚᱜ ᱠᱟᱱᱟ᱾ ᱱᱚᱣᱟ ᱥᱟᱶᱛᱮ ᱚᱱᱟ ᱢᱮᱪᱚᱜ ᱢᱟ, ᱚᱱᱟ ᱠᱟᱞᱟᱨ ᱠᱚ ᱢᱮᱪᱚᱜ ᱢᱟ, ᱰᱤᱡᱟᱭᱤᱱ ᱨᱮᱱᱟᱜ ᱠᱟᱞᱟᱨ ᱠᱚ ᱢᱮᱪᱚᱜ ᱢᱟ, ᱮᱸᱰᱮᱠᱷᱟᱱ ᱫᱚ ᱦᱩᱭᱩᱜ ᱠᱟᱱᱟ ᱯᱨᱚᱯᱷᱮᱥᱚᱱᱟᱞᱤᱡᱚᱢ ᱛᱟᱦᱮᱱᱟ, ᱟᱹᱰᱤ ᱢᱚᱡᱽ ᱧᱮᱞᱚᱜᱼᱟ᱾ ᱵᱩᱡᱷᱟᱹᱣ ᱠᱮᱫᱟ ᱯᱮ? ᱛᱟᱦᱚᱞᱮ ᱚᱱᱟ ᱠᱷᱟᱹᱛᱤᱨ ᱛᱮ ᱱᱚᱰᱮ ᱟᱢᱮᱢ ᱦᱮᱡ ᱮᱱᱟ, ᱡᱟᱦᱟᱸᱧ ᱢᱮᱛᱟᱫ ᱯᱮᱭᱟ, ᱱᱚᱣᱟ ᱡᱟᱦᱟᱸ ᱠᱟᱱ ᱛᱟᱵᱚᱱᱟ ᱠᱮᱱᱵᱷᱟ ᱨᱮ ᱪᱟᱞᱟᱣ ᱠᱟᱛᱮ ᱯᱷᱮᱥᱵᱩᱠ ᱠᱚᱵᱷᱟᱨ ᱵᱚᱱ ᱚᱞ ᱞᱮᱠᱷᱟᱱ ᱜᱮ, ᱟᱫᱚ ᱚᱸᱰᱮ ᱥᱟᱨᱪ ᱵᱚᱱ ᱮᱢ ᱞᱮᱠᱷᱟᱱ ᱜᱮ ᱟᱫᱚ ᱱᱚᱣᱟ ᱠᱚ ᱰᱤᱡᱟᱭᱤᱱ ᱠᱚ ᱦᱤᱡᱩᱜᱼᱟ᱾ ᱚᱱᱟ ᱰᱤᱡᱟᱭᱤᱱ ᱠᱚ ᱵᱷᱤᱛᱤᱨ ᱨᱮ ᱡᱟᱦᱟᱸᱴᱟᱜ ᱯᱷᱨᱤ ᱜᱮᱭᱟ, ᱟᱯᱮ ᱫᱚ ᱯᱷᱨᱤ ᱛᱮᱯᱮ ᱤᱭᱩᱡᱽ ᱮᱫᱟ, ᱯᱷᱨᱤᱭᱟᱜ ᱢᱤᱫᱴᱟᱝ ᱯᱮ ᱵᱟᱪᱷᱟᱣ ᱠᱮᱫᱟ, ᱵᱟᱪᱷᱟᱣ ᱠᱟᱛᱮ ᱱᱚᱣᱟ ᱠᱚ ᱡᱩᱫᱤ ᱪᱮᱧᱡᱽ ᱥᱟᱱᱟ ᱯᱮ ᱠᱷᱟᱱ ᱫᱚ ᱚᱱᱟ ᱰᱤᱞᱤᱴ ᱠᱮᱫᱟ ᱯᱮ, ᱱᱚᱣᱟ ᱠᱚᱫᱚ ᱡᱚᱛᱚ ᱰᱤᱞᱤᱴ ᱜᱟᱱᱚᱜᱼᱟ᱾ ᱱᱚᱜᱼᱚᱭ ᱛᱷᱚᱲᱟ ᱱᱚᱣᱟ ᱨᱮ ᱠᱞᱤᱠ ᱞᱮᱠᱷᱟᱱ ᱜᱮ ᱱᱚᱜᱼᱚᱭ ᱰᱤᱞᱤᱴ ᱦᱤᱡᱩᱜ ᱠᱟᱱᱟ᱾ ᱱᱚᱣᱟ ᱦᱚᱸ ᱡᱩᱫᱤ ᱯᱮ ᱢᱚᱱᱮᱭᱟ ᱰᱤᱞᱤᱴ, ᱡᱚᱛᱚ ᱱᱚᱣᱟ ᱠᱚ ᱰᱤᱞᱤᱴ, ᱦᱮᱸ ᱥᱮ᱾ ᱰᱤᱞᱤᱴ ᱠᱟᱛᱮ ᱟᱢ ᱟᱢ ᱞᱮᱠᱟᱛᱮ ᱡᱩᱫᱤᱢ ᱵᱮᱱᱟᱣ ᱠᱷᱟᱱ ᱮᱞᱤᱢᱮᱱᱴ ᱨᱮ ᱪᱟᱞᱟᱣ ᱠᱟᱛᱮ ᱮᱞᱤᱢᱮᱱᱴ ᱱᱚᱰᱮ ᱥᱟᱨᱪ ᱦᱩᱭᱩᱜ ᱛᱟᱢᱟ, ᱪᱮᱫ ᱮᱞᱤᱢᱮᱱᱴ ᱞᱟᱜᱟᱜ ᱛᱟᱢᱟ᱾ ᱦᱤᱭᱩᱢᱮᱱ ᱡᱩᱫᱤᱧ ᱞᱟᱜᱟᱜ ᱛᱟᱢ ᱠᱷᱟᱱ ᱫᱚ ᱦᱤᱭᱩᱢᱮᱱ ᱠᱚ ᱦᱮᱡ ᱮᱱᱟ, ᱜᱨᱟᱯᱷᱤᱠ ᱛᱮᱠᱷᱟᱱ ᱫᱚ ᱜᱨᱟᱯᱷᱤᱠ ᱞᱮᱠᱟᱱ ᱠᱚ᱾ ᱢᱟᱱᱮ ᱱᱚᱣᱟ ᱰᱤᱯ ᱫᱚ ᱜᱨᱟᱯᱷᱤᱠ ᱰᱤᱡᱟᱭᱱᱤᱝ ᱠᱳᱨᱥ ᱪᱷᱟᱲᱟ ᱫᱚ ᱞᱟᱹᱭ ᱫᱚ ᱯᱚᱥᱤᱵᱮᱞ ᱵᱟᱝ ᱠᱟᱱᱟ᱾ ᱱᱚᱣᱟ ᱨᱮᱱᱟᱜ ᱜᱮ ᱚᱱᱮ ᱢᱤᱫ ᱥᱚᱯᱛᱟ ᱠᱞᱟᱥ ᱞᱟᱜᱟᱜᱼᱟ ᱱᱚᱣᱟ ᱨᱮᱱᱟᱜ ᱜᱮ᱾ ᱛᱚ ᱡᱟᱭᱦᱳᱠ, ᱱᱚᱝᱠᱟ ᱠᱟᱛᱮ ᱚᱱᱟ ᱡᱟᱦᱟᱸ ᱟᱫᱚ ᱚᱞ ᱛᱮᱱᱟᱜ ᱤᱧ ᱫᱩᱧ ᱞᱟᱹᱭᱫᱟ ᱟᱢᱟᱜ ᱧᱩᱛᱩᱢ ᱜᱮ ᱚᱞ ᱢᱮ, ᱦᱮᱸ ᱥᱮ? ᱡᱚᱦᱟᱨ ᱜᱤᱧ ᱚᱞ ᱮᱫᱟ, ᱡᱚᱦᱟᱨ ᱥᱟᱱᱟᱢ ᱠᱚ, ᱡᱚᱦᱟᱨ ᱥᱟᱱᱟᱢ ᱠᱚ᱾ ᱧᱮᱞ ᱠᱮᱫᱟ ᱯᱮ, ᱱᱚᱰᱮ ᱱᱚᱣᱟᱧ ᱫᱚᱦᱚ ᱠᱮᱫᱟ, ᱱᱚᱣᱟ ᱫᱚ ᱞᱟᱛᱟᱨ ᱥᱮᱫ ᱤᱧ ᱜᱚᱦᱚᱲ ᱟᱹᱜᱩ ᱠᱮᱫᱟ, ᱛᱟᱞᱟᱢᱟᱞᱟ ᱨᱤᱧ ᱫᱚᱦᱚ ᱠᱮᱫᱟ᱾ ᱮᱵᱟᱨ ᱱᱚᱰᱮ ᱡᱟᱦᱟᱱᱟᱜ ᱰᱤᱡᱟᱭᱤᱱ ᱡᱩᱫᱤ ᱟᱯᱮ ᱞᱮᱠᱟᱛᱮ ᱡᱩᱫᱤ ᱯᱮ, ᱱᱚᱢᱚᱥᱛᱮᱧ ᱚᱞ ᱞᱮᱜᱮ, ᱱᱚᱢᱚᱥᱛᱮ, ᱱᱚᱢᱚᱥᱛᱮ ᱦᱮᱱᱰ᱾ ᱠᱟᱛᱷᱟ ᱨᱮᱧ ᱞᱟᱹᱭᱫᱟ, ᱛᱚ ᱡᱩᱫᱤᱭᱳ ᱱᱚᱝᱠᱟᱱ ᱠᱟᱞᱟᱨ, ᱱᱚᱝᱠᱟᱱ ᱰᱤᱡᱟᱭᱤᱱ ᱠᱚᱫᱚ ᱤᱧ ᱫᱚ ᱵᱟᱹᱧ ᱵᱮᱱᱟᱣ ᱜᱮᱭᱟ, ᱡᱟᱥᱴ ᱟᱯᱮ ᱵᱩᱡᱷᱟᱹᱣ ᱞᱟᱹᱜᱤᱫ ᱱᱚᱣᱟ ᱠᱚᱫᱚ ᱤᱧ ᱫᱚᱧ ᱩᱫᱩᱜ ᱟᱯᱮ ᱠᱟᱱᱟ᱾ ᱱᱚᱢᱚᱥᱛᱮ ᱦᱮᱱᱰ ᱢᱤᱫᱴᱟᱝ ᱱᱚᱰᱮᱧ ᱮᱢᱟᱣᱟᱫᱟ, ᱱᱚᱣᱟ ᱥᱟᱭᱤᱰ ᱨᱮ, ᱱᱚᱣᱟ ᱥᱟᱭᱤᱰ ᱨᱮ ᱢᱤᱫᱴᱟᱝ ᱮᱢᱟᱣᱟᱫᱟ, ᱟᱨ ᱱᱚᱣᱟ ᱥᱟᱭᱤᱰ ᱨᱮ ᱢᱤᱫᱴᱟᱝ ᱮᱢᱟᱣᱟᱫᱟ᱾ ᱡᱩᱫᱤ ᱤᱧ ᱫᱚ ᱱᱚᱣᱟ ᱰᱤᱡᱟᱭᱤᱱ ᱫᱚ ᱵᱟᱹᱧ ᱠᱩᱥᱤᱭᱟᱜ ᱠᱟᱱᱟ, ᱟᱯᱮ ᱡᱟᱥᱴ ᱩᱫᱩᱜ ᱞᱟᱹᱜᱤᱫ ᱱᱚᱣᱟ ᱛᱤᱱᱟᱹᱜ ᱨᱚᱠᱚᱢ ᱮᱞᱤᱢᱮᱱᱴ ᱠᱚ ᱤᱭᱩᱡᱽ ᱜᱟᱱᱚᱜᱼᱟ, ᱚᱱᱟᱧ ᱩᱫᱩᱜ ᱟᱯᱮᱭᱟ ᱟᱨᱠᱤ᱾ ᱟᱫᱚ ᱱᱚᱰᱮ ᱪᱟᱞᱟᱣ ᱠᱟᱛᱮ ᱟᱢ ᱱᱚᱰᱮᱢ ᱰᱟᱣᱩᱱᱞᱳᱰ ᱠᱮᱫᱟ, ᱰᱟᱣᱩᱱᱞᱳᱰ ᱨᱮ ᱪᱟᱞᱟᱣ ᱠᱟᱛᱮ PNG format ᱛᱮᱦᱚᱸᱢ ᱰᱟᱣᱩᱱᱞᱳᱰ ᱫᱟᱲᱮᱭᱟᱜᱼᱟ, JPG ᱛᱮᱦᱚᱸᱢ ᱰᱟᱣᱩᱱᱞᱳᱰ ᱫᱟᱲᱮᱭᱟᱜᱼᱟ, PDF, ᱡᱟᱦᱟᱸ ᱜᱮ ᱞᱟᱜᱟᱜ ᱛᱟᱢᱟ ᱚᱱᱟ ᱜᱮᱢ ᱰᱟᱣᱩᱱᱞᱳᱰ ᱫᱟᱲᱮᱭᱟᱜᱼᱟ᱾